ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱢᱟᱜᱽ ᱠᱩᱱᱟᱹᱢᱤ ᱢᱩᱞᱩᱠ ᱨᱮ ᱵᱟᱦᱟ ᱯᱚᱨᱚᱵᱽ ᱡᱟᱠ ᱡᱚᱢᱚᱠ ᱥᱟᱞᱟᱜ ᱦᱩᱭ ᱮᱱᱟ᱾ 25 ᱥᱮᱨᱢᱟ ᱢᱟᱲᱟᱝ ᱡᱟᱦᱮᱨ ᱜᱟᱲ ᱛᱟᱦᱮᱸ ᱠᱟᱱᱟ, ᱱᱟᱣᱟ ᱠᱟᱨᱛᱮ ᱟᱨᱦᱚᱸ ᱡᱟᱦᱮᱨ ᱜᱟᱲ ᱛᱷᱟᱯᱚᱱ ᱦᱩᱭ ᱮᱱᱟ᱾ ᱡᱮᱜᱮᱛ ᱡᱟᱠᱟᱛ ᱛᱤᱨᱞᱟᱹ ᱢᱟᱦᱟ ᱨᱮ ᱧᱩᱢ ᱩᱨᱩᱢ ᱧᱩᱛᱩᱢᱟᱱ ᱨᱮᱰᱤᱭᱳ ᱜᱟᱭᱟᱱ ᱟᱨᱴᱤᱥᱴ ᱢᱤᱱᱟᱠᱤ ᱥᱚᱨᱮᱱ ᱠᱚ ᱥᱟᱨᱦᱟᱣ ᱠᱮᱫᱮᱭᱟ ᱯᱚᱥᱪᱤᱢ ᱢᱮᱫᱤᱱᱤᱯᱩᱨ ᱡᱮᱞᱟ ᱨᱮᱱ ᱥᱟᱨ ᱥᱟᱹᱜᱩᱱ ᱠᱷᱚᱵᱚᱨᱤᱭᱟᱹ ᱠᱚ᱾ ᱪᱷᱟᱹᱛᱤᱠ ᱠᱚᱣᱟᱜ ᱯᱟᱹᱞ ᱯᱚᱨᱚᱵᱽ ᱞᱮᱠᱟᱜᱮ ᱵᱟᱦᱟ ᱯᱚᱨᱚᱵᱽ ᱨᱮ ᱰᱤᱮᱢ ᱴᱷᱮᱱ ᱚᱞ ᱛᱟᱞᱟᱛᱮ ᱵᱟᱰᱟᱭ ᱦᱚᱪᱚ ᱠᱮᱫᱮᱭᱟ ᱡᱟᱹᱛᱤᱭᱟᱹᱨᱤ ᱢᱟᱹᱡᱷᱤ ᱢᱟᱯᱟᱡᱷᱤ ᱢᱟᱰᱣᱟ᱾ ᱯᱷᱟᱹᱜᱩᱱ ᱵᱚᱸᱜᱟ ᱢᱟᱜᱽ ᱠᱩᱱᱟᱹᱢᱤ ᱢᱩᱞᱩᱜ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱡᱽᱛᱟᱞᱟ ᱵᱚᱱᱚᱛ ᱵᱟᱜᱷᱤᱪᱟᱴᱟᱝᱜᱚᱲᱟ ᱟᱛᱩ ᱨᱮ ᱵᱟᱦᱟ ᱯᱚᱨᱚᱵᱽ ᱦᱩᱭ ᱥᱟᱹᱛ ᱮᱱᱟ᱾ ᱯᱟᱨᱚᱢᱮᱱ ᱥᱮᱨᱢᱟ ᱠᱚᱨᱮ ᱦᱩᱭ ᱵᱟᱲᱟᱣ ᱟᱠᱟᱱ ᱠᱷᱚᱱ ᱱᱤᱭᱟᱹ ᱥᱮᱨᱢᱟ ᱫᱚ ᱟᱹᱰᱤ ᱱᱟᱯᱟᱭ ᱟᱨ ᱡᱟᱠ ᱡᱚᱢᱚᱠ ᱥᱟᱞᱟᱜ ᱦᱩᱭᱮᱱ ᱨᱮᱱᱟᱜ ᱪᱤᱛᱟᱹᱨ ᱧᱮᱞ ᱮᱱᱟ, ᱡᱟᱦᱟᱸ ᱠᱚᱨᱮ ᱫᱚ ᱧᱮᱞᱚᱜᱚᱜ ᱠᱟᱱᱟ ᱱᱚᱰᱤᱭᱟᱹ, ᱠᱟᱭᱨᱟ, ᱛᱟᱦᱮᱨ, ᱛᱟᱵᱮᱱ, ᱟᱯᱮᱞ ᱮᱢᱟᱱ ᱠᱚᱛᱮ ᱵᱚᱸᱜᱟ ᱵᱩᱨᱩ ᱨᱮᱱᱟᱜ, ᱢᱮᱱᱠᱷᱟᱱ ᱱᱚᱰᱮ ᱫᱚ ᱥᱟᱶᱛᱟ ᱟᱹᱨᱤ ᱞᱮᱠᱟ ᱛᱮᱜᱮ ᱥᱟᱱᱟᱢᱟᱜ ᱦᱩᱭ ᱮᱱᱟ᱾ ᱟᱛᱩ ᱢᱟᱹᱡᱷᱤ ᱵᱟᱵᱟ ᱵᱤᱥᱩ ᱵᱟᱥᱠᱮ, ᱱᱟᱭᱠᱮ ᱨᱟᱢᱡᱤᱛ ᱵᱟᱥᱠᱮ ᱟᱨ ᱥᱟᱯᱟᱵ ᱛᱮᱭᱟᱛᱮ ᱠᱟᱹᱢᱤ ᱦᱚᱨᱟ ᱥᱟᱹᱜᱩᱱ ᱮᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱵᱤᱡᱮᱛᱟᱲᱟ ᱵᱞᱚᱠ ᱵᱟᱹᱜᱤᱭᱟᱹᱴᱟᱸᱜᱟ ᱟᱹᱛᱩ ᱨᱮ ᱟᱹᱰᱤ ᱡᱟᱸᱠ ᱡᱚᱢᱚᱠ ᱛᱮ ᱵᱟᱦᱟ ᱯᱚᱨᱚᱵᱽ ᱞᱮ ᱢᱟᱱᱟᱣᱮᱫᱼᱟ᱾ ᱟᱨ ᱱᱚᱰᱮ ᱟᱹᱰᱤ ᱟᱹᱰᱤ ᱨᱩᱥᱤᱠᱟ ᱟᱨ ᱨᱩᱥᱤᱠᱤᱭᱟᱹ ᱠᱚᱠᱚ ᱥᱮᱴᱮᱨ ᱟᱠᱟᱱᱟ ᱟᱨ ᱟᱹᱰᱤ ᱨᱟᱹᱥᱠᱟᱹ ᱦᱩᱭᱩᱜ ᱠᱟᱱᱟ᱾ ᱡᱟᱣ ᱥᱮᱨᱢᱟ ᱱᱚᱝᱠᱟ ᱫᱚ ᱵᱟᱝ ᱦᱩᱭ ᱞᱮᱱ ᱛᱟᱦᱮᱸᱫ, ᱮᱱᱠᱷᱟᱱ ᱱᱮᱥ ᱫᱚ ᱱᱚᱝᱠᱟ ᱡᱟᱸᱠ ᱡᱚᱢᱚᱠ ᱦᱩᱭᱩᱜ ᱠᱟᱱᱟ᱾ ᱟᱞᱮ ᱜᱚᱴᱟ ᱯᱟᱲᱟ ᱨᱮᱱ ᱦᱚᱲ ᱠᱚ ᱥᱮᱴᱮᱨ ᱟᱠᱟᱱᱟ ᱟᱨ ᱟᱹᱰᱤ ᱨᱟᱹᱥᱠᱟᱹ ᱛᱮ ᱵᱟᱦᱟ ᱞᱮ ᱢᱟᱱᱟᱣᱮᱫᱼᱟ᱾ ᱟᱨ ᱡᱮᱢᱚᱱ ᱱᱚᱝᱠᱟ ᱜᱮ ᱟᱨᱦᱚᱸ ᱦᱤᱡᱩᱜ ᱠᱟᱱ ᱥᱮᱨᱢᱟ ᱵᱷᱟᱹᱜᱤ ᱞᱮᱠᱟ ᱵᱚᱱ ᱢᱟᱱᱟᱣᱟ, ᱚᱱᱟᱜᱮ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ᱾ ᱟᱨ ᱟᱹᱰᱤ ᱟᱹᱰᱤ ᱱᱮᱦᱚᱨᱤᱧ ᱫᱚᱦᱚᱭᱮᱫᱼᱟ᱾ ᱟᱨ ᱱᱚᱣᱟ ᱵᱟᱦᱟ ᱫᱚ ᱟᱞᱮ ᱫᱚ ᱱᱚᱜᱼᱚᱭ ᱯᱮ ᱧᱮᱞᱮᱫ ᱜᱮᱭᱟ ᱡᱟᱦᱮᱨ ᱥᱟᱹᱲᱤᱢ ᱛᱟᱞᱮ, ᱟᱞᱮ ᱫᱚ ᱫᱤᱥᱚᱢ ᱦᱚᱲ ᱫᱚ ᱜᱚᱴᱟ ᱠᱚ ᱯᱟᱠᱟ ᱫᱚᱞᱟᱱ ᱜᱮᱭᱟ, ᱤᱠᱷᱟᱹᱱ ᱟᱞᱮ ᱫᱚ ᱥᱮᱫᱟᱭᱟᱜ ᱯᱚᱨᱚᱢᱯᱚᱨᱟ ᱟᱨ ᱥᱮᱫᱟᱭᱟᱜ ᱜᱮ ᱨᱟᱭᱨᱤᱛ ᱞᱮ ᱯᱟᱸᱡᱟ ᱟᱹᱜᱩ ᱠᱟᱛᱮ ᱞᱮ ᱫᱚᱦᱚ ᱟᱹᱜᱩ ᱠᱟᱜ ᱜᱮᱭᱟ᱾ ᱱᱚᱣᱟ ᱵᱤᱨ ᱵᱟᱹᱜᱤᱭᱟᱹ ᱟᱹᱛᱩ ᱨᱮ ᱱᱚᱜᱼᱚ ᱱᱚᱝᱠᱟ ᱛᱮᱦᱮᱧ ᱵᱟᱦᱟ ᱯᱚᱨᱚᱵᱽ ᱦᱩᱭᱩᱜ ᱠᱟᱱᱟ᱾ ᱟᱫᱚ ᱟᱹᱰᱤ ᱡᱟᱹᱥᱛᱤ ᱫᱚ ᱵᱟᱹᱧ ᱨᱚᱲᱟ, ᱱᱚᱜᱼᱚᱭ ᱱᱚᱣᱟ ᱠᱚᱛᱮ ᱟᱯᱮ ᱠᱚ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱱᱟᱯᱟᱭ, ᱟᱹᱰᱤ ᱥᱟᱨᱦᱟᱣ ᱟᱞᱮ ᱱᱚᱣᱟ ᱯᱟᱦᱴᱟ ᱥᱮᱫ ᱠᱷᱚᱱ᱾ ᱡᱮᱦᱮᱛᱩ ᱟᱢᱟᱜ ᱱᱚᱣᱟ ᱵᱟᱦᱟ ᱵᱚᱸᱜᱟ ᱦᱤᱥᱟᱹᱵ ᱛᱮ ᱟᱹᱰᱤ ᱱᱟᱯᱟᱭ ᱠᱟᱛᱷᱟ ᱜᱮᱢ ᱨᱚᱲ ᱟᱠᱟᱫᱼᱟ᱾ ᱡᱮᱦᱮᱛᱩ ᱛᱟᱦᱮᱸ ᱠᱟᱱᱟ ᱱᱤᱛᱚᱜ ᱢᱟ ᱡᱚᱛᱚ ᱟᱹᱛᱩ ᱨᱮᱠᱚ ᱯᱟᱠᱟ ᱫᱚᱞᱟᱱ ᱟᱠᱟᱫᱼᱟ, ᱯᱟᱠᱟ ᱫᱚᱞᱟᱱ ᱟᱠᱟᱫ ᱵᱚ, ᱢᱮᱱᱠᱷᱟᱱ ᱵᱟᱹᱜᱤᱭᱟᱹ ᱟᱹᱛᱩ ᱨᱮ, ᱵᱟᱹᱜᱤᱭᱟᱹ ᱟᱹᱛᱩ ᱟᱹᱛᱩ ᱨᱤᱱᱤᱡ ᱜᱚᱢᱠᱮ ᱢᱮᱱᱫᱚ ᱜᱟᱹᱠᱷᱩᱲ ᱜᱚᱢᱠᱮ ᱦᱤᱥᱟᱹᱵ ᱛᱮᱞᱤᱧ ᱠᱩᱞᱤᱭᱟ ᱟᱵᱚ ᱱᱚᱣᱟ ᱟᱹᱛᱩ ᱨᱤᱱᱤᱡ ᱢᱟᱹᱱᱟᱱ ᱯᱨᱤᱛᱚ ᱦᱟᱸᱥᱫᱟ ᱛᱤᱠᱤᱱ᱾ ᱥᱟᱱᱟᱢ ᱠᱚᱜᱮ ᱡᱚᱦᱟᱨ᱾ ᱟᱹᱞᱤᱧ ᱯᱟᱦᱴᱟ ᱠᱷᱚᱱ ᱡᱟᱦᱟᱸ ᱛᱤᱱᱟᱹᱜ ᱟᱭᱢᱟ ᱦᱮᱡ ᱥᱮᱴᱮᱨ ᱟᱠᱟᱱ ᱱᱚᱣᱟ ᱯᱷᱟᱹᱜᱩᱱ ᱵᱚᱸᱜᱟ ᱢᱩᱞᱩᱜ ᱢᱚᱬᱮ ᱢᱟᱦᱟ ᱵᱟᱦᱟ ᱯᱚᱨᱚᱵᱽ ᱨᱮ ᱥᱮᱴᱮᱨ ᱟᱠᱟᱱ ᱥᱟᱱᱟᱢ ᱤᱧ ᱨᱮᱱ ᱵᱚᱭᱦᱟ ᱢᱤᱥᱨᱟ ᱠᱚ ᱟᱨ ᱫᱟᱹᱭ ᱠᱚ ᱢᱟᱹᱭ ᱠᱚ, ᱟᱹᱞᱤᱧ ᱯᱟᱦᱴᱟ ᱠᱷᱚᱱ ᱥᱟᱱᱟᱢ ᱠᱚᱜᱮ ᱟᱹᱰᱤ ᱟᱹᱰᱤ ᱦᱩᱞ ᱡᱚᱦᱟᱨ᱾ ᱡᱚᱛᱚ ᱦᱚᱲ ᱵᱚ ᱵᱟᱲᱟᱭ ᱟᱠᱟᱫ, ᱢᱟᱜᱽ ᱵᱚᱸᱜᱟᱭ ᱥᱮᱴᱮᱨ ᱞᱮᱱᱠᱷᱟᱱ ᱢᱟᱜᱽ ᱵᱚ ᱵᱚᱸᱜᱟᱭᱟ᱾ ᱢᱟᱜᱽ ᱨᱮ ᱵᱚᱸᱜᱟᱜᱼᱟ ᱢᱮᱱᱠᱷᱟᱱ ᱫᱚ ᱦᱩᱴᱟᱹᱨ ᱵᱟᱦᱟ᱾ ᱵᱟᱦᱟ ᱵᱚᱸᱜᱟᱭ ᱢᱩᱞᱩᱜ ᱮᱱᱠᱷᱟᱱ ᱵᱟᱦᱟ ᱢᱩᱞᱩᱜ, ᱱᱚᱣᱟ ᱢᱩᱞᱩᱜ ᱢᱚᱬᱮ ᱢᱟᱦᱟ ᱢᱮᱱᱫᱚ ᱯᱷᱟᱹᱜᱩᱱ ᱵᱚᱸᱜᱟ ᱢᱩᱞᱩᱜ ᱢᱚᱬᱮ ᱢᱟᱦᱟ ᱨᱮ ᱟᱵᱚ ᱫᱚ ᱥᱟᱨᱡᱚᱢ ᱵᱟᱦᱟ ᱵᱚ ᱵᱚᱸᱜᱟᱭᱟ᱾ ᱟᱨ ᱵᱚᱸᱜᱟ ᱵᱩᱨᱩ ᱫᱚ ᱢᱮᱱ ᱞᱮᱠᱷᱟᱱ ᱥᱩᱱᱩᱢ ᱟᱨ ᱥᱤᱸᱫᱩᱨ, ᱟᱨ ᱟᱵᱚ ᱢᱟᱹᱱᱢᱤ ᱡᱤᱭᱚᱱ ᱠᱚᱫᱚ ᱥᱟᱨᱡᱚᱢ ᱵᱟᱦᱟ ᱵᱟᱦᱟᱭᱟ᱾ ᱚᱱᱟᱛᱮ ᱥᱟᱱᱟᱢ ᱪᱤᱸᱜᱟᱹ ᱵᱚᱱᱟ ᱱᱚᱣᱟ ᱵᱷᱚᱸᱡᱽ ᱫᱤᱥᱚᱢ ᱨᱮ, ᱢᱮᱱᱠᱷᱟᱱ ᱫᱚ ᱱᱚᱣᱟ ᱩᱲᱤᱥᱥᱟ ᱡᱟᱠᱟᱛ, ᱢᱮᱱᱠᱷᱟᱱ ᱥᱤᱧᱚᱛ ᱫᱤᱥᱚᱢ ᱨᱮ ᱡᱟᱦᱟᱸ ᱛᱤᱱᱟᱹᱜ ᱟᱠᱟᱱ ᱢᱮᱱᱟᱜ ᱟᱠᱟᱫ ᱵᱚᱱᱟ, ᱡᱷᱟᱲᱠᱷᱚᱸᱰ, ᱵᱮᱝᱜᱚᱞ, ᱵᱤᱦᱟᱨ, ᱡᱟᱦᱟᱸ ᱛᱤᱱᱟᱹᱜ ᱜᱮ ᱢᱮᱱᱟᱜ ᱵᱚᱱᱟ, ᱡᱚᱛᱚ ᱦᱚᱲ ᱡᱮᱢᱚᱱ ᱱᱚᱝᱠᱟ ᱢᱩᱞᱩᱜ ᱢᱚᱬᱮ ᱢᱟᱦᱟ ᱨᱮ ᱟᱵᱚᱣᱟᱜ ᱥᱟᱶᱛᱟ ᱨᱮᱱᱟᱜ ᱟᱹᱨᱤ ᱟᱹᱨᱤᱪᱟᱹᱞᱤ ᱡᱮᱢᱚᱱ ᱵᱟᱵᱚ ᱵᱚᱫᱚᱞᱟ, ᱡᱟᱦᱮᱨ ᱟᱭᱳ, ᱢᱟᱨᱟᱝ ᱵᱩᱨᱩ, ᱞᱤᱴᱟᱹ ᱜᱚᱸᱥᱟᱭ, ᱮᱢᱟᱱ ᱛᱮᱢᱟᱱ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱟᱠᱟᱫ ᱠᱚᱣᱟ, ᱥᱟᱱᱟᱢ ᱠᱚᱜᱮ ᱨᱟᱹᱥᱠᱟᱹ ᱛᱮᱵᱚᱱ ᱫᱮᱵᱟ ᱥᱮᱵᱟ ᱠᱚᱣᱟ᱾ ᱟᱫᱚᱢ ᱟᱹᱛᱩ ᱠᱚᱨᱮ ᱡᱟᱦᱮᱨ ᱜᱟᱲ ᱵᱟᱢ ᱴᱷᱟᱹᱣᱠᱟᱹ ᱫᱟᱲᱮᱭᱟᱜᱼᱟ, ᱪᱮᱫᱟᱜ ᱥᱮ ᱡᱟᱦᱮᱨ ᱜᱟᱲ ᱨᱮ ᱥᱟᱨᱡᱚᱢ ᱫᱟᱨᱮ ᱜᱮ ᱵᱟᱹᱱᱩᱜᱼᱟ᱾ ᱟᱨᱦᱚᱸ ᱟᱭᱢᱟ ᱟᱹᱛᱩ ᱠᱚᱨᱮ ᱫᱚ ᱡᱟᱦᱮᱨ ᱜᱟᱲ ᱰᱷᱤᱞᱟᱹᱣ ᱟᱠᱟᱫ ᱢᱮᱱᱟᱜᱼᱟ᱾ ᱟᱨᱦᱚᱸ ᱟᱭᱢᱟ ᱟᱹᱛᱩ ᱠᱚᱨᱮ ᱡᱟᱦᱮᱨ ᱜᱟᱲ ᱜᱮ ᱵᱟᱹᱱᱩᱜ ᱛᱟᱠᱚᱣᱟ, ᱚᱠᱟ ᱨᱮᱫᱚ ᱡᱟᱭᱜᱟ ᱵᱟᱝᱛᱮ, ᱟᱨᱦᱚᱸ ᱚᱠᱟ ᱨᱮᱫᱚ ᱟᱭᱢᱟ ᱮᱴᱠᱮᱴᱚᱬᱮ ᱠᱷᱟᱹᱛᱤᱨ᱾ ᱯᱟᱨᱚᱢᱮᱱ 25 ᱥᱮᱨᱢᱟ ᱢᱟᱲᱟᱝ ᱡᱟᱦᱮᱨ ᱜᱟᱲ ᱛᱟᱦᱮᱸ ᱠᱟᱱᱟ, ᱪᱮᱫ ᱠᱚ ᱠᱷᱟᱹᱛᱤᱨ ᱛᱮ ᱪᱚᱝ ᱡᱟᱦᱮᱨ ᱜᱟᱲ ᱠᱷᱚᱱ ᱥᱟᱺᱜᱤᱧ ᱨᱮ ᱠᱚ ᱛᱟᱦᱮᱸ ᱠᱟᱱᱟ ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱟᱥᱛᱟ ᱵᱚᱱᱚᱛ ᱯᱟᱫᱤᱢᱟ ᱟᱹᱛᱩ ᱦᱚᱲ᱾ ᱯᱟᱨᱚᱢᱮᱱ 8 ᱢᱟᱨᱪ 2022 ᱦᱤᱞᱚᱜ ᱟᱨᱦᱚᱸ ᱱᱟᱣᱟ ᱠᱟᱨᱛᱮ ᱡᱟᱦᱮᱨ ᱛᱷᱟᱯᱚᱱ ᱨᱮᱱᱟᱜ ᱯᱳᱭᱞᱳ ᱠᱟᱹᱢᱤ ᱞᱮᱠᱟᱛᱮ ᱵᱚᱸᱜᱟ ᱵᱩᱨᱩ ᱟᱨ ᱡᱟᱦᱮᱨ ᱜᱟᱲ ᱮᱥᱮᱫ ᱟᱹᱪᱩᱨ ᱞᱟᱹᱜᱤᱫ ᱛᱷᱟᱯᱚᱱ ᱠᱟᱹᱢᱤ ᱦᱚᱨᱟ ᱦᱩᱭ ᱮᱱᱟ᱾ ᱟᱥᱮᱠᱟ ᱪᱟᱸᱜᱟ ᱨᱮᱱ ᱯᱟᱨᱥᱮᱛ ᱫᱟᱹᱠᱷᱤᱱ ᱢᱩᱨᱢᱩ, ᱵᱟᱥᱛᱟ ᱵᱞᱚᱠ ᱨᱮᱱ ᱵᱷᱤᱢᱪᱚᱸᱫᱽᱨᱚ ᱴᱩᱰᱩ ᱟᱨ ᱥᱟᱶᱛᱮᱱ ᱠᱚ ᱥᱮᱴᱮᱨ ᱞᱮᱱᱟ᱾ ᱵᱟᱰᱟᱭ ᱧᱟᱢ ᱟᱠᱟᱱᱟ, ᱫᱤᱥᱚᱢ ᱦᱚᱲ ᱠᱚᱣᱟᱜ ᱠᱟᱹᱣᱰᱤ ᱜᱚᱲᱚ ᱥᱚᱯᱚᱦᱚᱫ ᱧᱟᱢ ᱞᱮᱱᱠᱷᱟᱱ ᱟᱹᱰᱤ ᱩᱥᱟᱹᱨᱟ ᱠᱟᱹᱢᱤ ᱦᱚᱨᱟ ᱥᱟᱹᱜᱩᱱᱚᱜᱼᱟ ᱢᱮᱱᱛᱮ᱾ ᱱᱚᱣᱟ ᱟᱹᱛᱩ ᱨᱮ ᱢᱤᱫᱴᱟᱝ ᱦᱚᱸ ᱱᱮᱛᱟ, ᱢᱚᱱᱛᱨᱤ ᱟᱨ ᱥᱮ ᱥᱚᱨᱠᱟᱨᱤ ᱠᱟᱹᱢᱤ ᱠᱟᱹᱢᱤᱭᱟᱹ ᱠᱚ ᱵᱟᱹᱱᱩᱜ ᱠᱚ ᱠᱷᱟᱹᱛᱤᱨ ᱡᱟᱹᱥᱛᱤ ᱠᱟᱭᱛᱮ ᱜᱚᱲᱚ ᱥᱚᱯᱚᱦᱚᱫ ᱨᱮᱱᱟᱜ ᱞᱟᱹᱠᱛᱤ ᱯᱟᱲᱟᱣᱚᱜ ᱠᱟᱱᱟ᱾ ᱚᱱᱟ ᱠᱷᱟᱹᱛᱤᱨ ᱠᱩᱥᱤ ᱨᱟᱹᱥᱠᱟᱹ ᱥᱟᱯᱷᱟ ᱢᱚᱱ ᱛᱮ ᱮᱢ ᱜᱚᱲᱚᱜ ᱠᱷᱟᱱ ᱠᱟᱹᱣᱰᱤ ᱟᱛᱟᱝᱚᱜᱼᱟ ᱢᱮᱱᱛᱮ ᱠᱚ ᱞᱟᱹᱭ ᱥᱚᱫᱚᱨ ᱟᱠᱟᱫᱟ᱾ ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱟᱪᱪᱷᱟ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱟᱫᱚ ᱜᱚᱢᱠᱮ, ᱟᱹᱵᱤᱱᱟᱜ ᱩᱯᱨᱩᱢ ᱫᱚ ᱱᱟᱦᱟᱜ? ᱤᱧᱟᱹᱜ ᱩᱯᱨᱩᱢ ᱫᱚ ᱦᱩᱭᱱᱟ ᱟᱵᱚ ᱩᱲᱤᱥᱥᱟ ᱯᱚᱱᱚᱛ ᱵᱟᱞᱮᱥᱚᱨ ᱡᱤᱞᱟᱹ ᱵᱟᱹᱞᱤᱭᱟᱹᱯᱟᱲ ᱵᱞᱚᱠ ᱰᱤᱜᱽᱨᱤᱯᱟᱹᱦᱤ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱪᱟᱸᱜᱟ ᱢᱮᱱᱟᱜᱼᱟ᱾ ᱟᱫᱚ ᱚᱱᱟ ᱪᱟᱸᱜᱟ ᱨᱤᱧ ᱯᱟᱨᱥᱮᱛ ᱠᱟᱱᱟ᱾ ᱤᱧᱟᱹᱜ ᱧᱩᱛᱩᱢ ᱫᱚᱠᱠᱷᱤᱱ ᱢᱩᱨᱢᱩ᱾ ᱟᱪᱪᱷᱟ, ᱟᱪᱪᱷᱟ ᱜᱚᱢᱠᱮ᱾ ᱟᱪᱪᱷᱟ ᱜᱚᱢᱠᱮ, ᱱᱚᱜᱼᱚᱭ ᱡᱮ ᱥᱮᱛᱟᱜ ᱵᱮᱲᱟ ᱱᱚᱰᱮ ᱢᱟ ᱱᱟᱦᱟᱜ ᱟᱭᱢᱟ ᱦᱚᱲ ᱵᱚᱱ ᱴᱷᱟᱹᱣᱠᱟᱹ ᱟᱠᱟᱱᱟ᱾ ᱦᱮᱸ, ᱦᱮᱸ᱾ ᱟᱫᱚ ᱱᱩᱱᱟᱹᱜ ᱥᱮᱛᱟᱜ ᱵᱮᱲᱟ ᱨᱮ ᱱᱚᱣᱟ ᱡᱟᱭᱜᱟ ᱨᱮ ᱪᱮᱫ ᱠᱚ ᱱᱟᱦᱟᱜ ᱦᱩᱭᱩᱜ ᱠᱟᱱ ᱛᱟᱵᱚᱱᱟ? ᱟᱫᱚ ᱱᱚᱣᱟ ᱫᱚ ᱟᱵᱚ ᱵᱟᱞᱮᱥᱚᱨ ᱡᱤᱞᱟᱹ ᱵᱚᱥᱛᱟ ᱵᱞᱚᱠ, ᱟᱪᱪᱷᱟ, ᱯᱚᱫᱤᱢᱟ ᱟᱹᱛᱩ ᱨᱮ, ᱟᱪᱪᱷᱟ, ᱟᱪᱪᱷᱟ, 25 ᱵᱚᱨᱥᱚ ᱦᱩᱭᱱᱟ ᱡᱟᱦᱮᱨ ᱠᱚ ᱢᱟᱱᱮ ᱵᱟᱹᱜᱤ ᱞᱮᱫ ᱛᱟᱦᱮᱸᱫ᱾ ᱟᱪᱪᱷᱟ᱾ ᱟᱫᱚ ᱡᱮ ᱚᱱᱟ ᱟᱹᱛᱩ ᱨᱮᱱ ᱦᱚᱲ, ᱢᱟᱱᱮ ᱡᱚᱛᱚ ᱟᱹᱛᱩ ᱦᱚᱲ ᱠᱚ ᱢᱚᱬᱮ ᱢᱟᱯᱟᱧᱡᱤ ᱠᱚ ᱜᱟᱯᱟᱞᱢᱟᱨᱟᱣ ᱢᱮᱫ ᱠᱟᱛᱮᱫ, ᱟᱪᱪᱷᱟ, ᱡᱮ ᱧᱮᱞ ᱠᱮᱜᱼᱟ ᱠᱚ ᱡᱩᱫᱤ ᱡᱟᱦᱮᱨ ᱵᱚᱱ ᱰᱷᱤᱞᱟᱹᱣᱮᱜᱼᱟ, ᱟᱵᱚᱣᱟᱜ ᱫᱷᱚᱨᱚᱢ ᱜᱟᱲ ᱵᱚᱱ ᱰᱷᱤᱞᱟᱹᱣᱮᱜᱼᱟ, ᱫᱷᱚᱨᱚᱢ ᱵᱚᱱ ᱟᱫᱮᱜᱼᱟ᱾ ᱦᱮᱸ᱾ ᱟᱫᱚ ᱚᱱᱠᱟ ᱞᱮᱠᱟᱛᱮ ᱢᱤᱫ ᱫᱤᱱ ᱫᱚᱠᱚ ᱫᱩᱲᱩᱵ ᱠᱟᱛᱮ ᱠᱚ ᱴᱷᱟᱹᱣᱠᱟᱹ ᱠᱮᱫ ᱛᱮ, ᱟᱫᱚ ᱱᱚᱰᱮ ᱡᱟᱦᱮᱨ ᱜᱟᱲ ᱫᱚᱦᱲᱟ ᱟᱨᱦᱚᱸ ᱵᱮᱨᱮᱫ ᱨᱩᱣᱟᱹᱲ ᱞᱟᱹᱜᱤᱫ ᱠᱚ ᱩᱨᱟᱹᱞ ᱠᱮᱜᱼᱟ᱾ ᱟᱪᱪᱷᱟ᱾ ᱟᱫᱚ ᱚᱱᱠᱟ ᱛᱮᱜᱮ ᱱᱟᱜ ᱱᱚᱜᱼᱚᱭ ᱵᱚᱸᱜᱟ ᱵᱩᱨᱩ ᱠᱚ ᱦᱟᱹᱛᱤ ᱥᱟᱫᱚᱢ ᱠᱚ ᱵᱟᱹᱭᱥᱟᱹᱣ ᱠᱟᱛᱮ ᱥᱩᱱᱩᱢ ᱥᱤᱸᱫᱩᱨ ᱠᱚ ᱟᱬᱜᱚ ᱠᱟᱛᱮ ᱛᱷᱟᱯᱚᱱ ᱦᱩᱭᱱᱟ᱾ ᱟᱫᱚ ᱛᱮᱦᱮᱧᱟᱜ ᱫᱤᱱ ᱫᱚ ᱟᱫᱚ ᱱᱚᱣᱟ ᱡᱟᱦᱮᱨ ᱵᱟᱣᱩᱱᱰᱟᱨᱤ, ᱟᱪᱪᱷᱟ, ᱟᱪᱪᱷᱟ, ᱵᱟᱠᱷᱨᱟ ᱛᱮ ᱱᱟᱜ ᱟᱵᱚ ᱥᱤᱢᱮᱱᱴ ᱠᱷᱩᱱᱴᱟᱹ ᱟᱨ ᱛᱟᱨ ᱡᱟᱹᱞᱤ ᱛᱮ ᱱᱟᱜ ᱢᱟᱱᱮ ᱱᱚᱰᱮ ᱠᱚ ᱜᱷᱮᱨᱟᱣ ᱮᱥᱮᱫᱟ᱾ ᱟᱪᱪᱷᱟ᱾ ᱚᱱᱟ ᱞᱟᱹᱜᱤᱫ ᱛᱮ ᱚᱸᱰᱮ ᱱᱟᱜ ᱛᱮᱦᱮᱧ ᱥᱩᱵᱷᱚ ᱮᱢ ᱦᱩᱭᱩᱜᱼᱟ᱾ ᱟᱪᱪᱷᱟ, ᱱᱚᱜᱼᱚ ᱱᱚᱣᱟ ᱱᱟᱜ ᱛᱚᱵᱮ ᱥᱩᱵᱷᱚ ᱵᱚᱱ ᱮᱢ ᱟᱠᱟᱫ᱾ ᱦᱳᱭ, ᱦᱳᱭ, ᱛᱮᱦᱮᱧ ᱱᱚᱰᱮ ᱥᱩᱵᱷᱚ ᱵᱚᱱ ᱮᱢ ᱠᱮᱜᱼᱟ᱾ ᱟᱪᱪᱷᱟ᱾ ᱦᱳᱭ, ᱟᱫᱚ ᱛᱮᱦᱮᱧ ᱠᱷᱚᱱ ᱫᱚ ᱟᱫᱚ ᱱᱚᱣᱟ ᱠᱟᱹᱢᱤ ᱮᱦᱚᱵ ᱮᱱᱟ᱾ ᱟᱪᱪᱷᱟ᱾ ᱟᱫᱚ ᱟᱹᱣᱨᱤ ᱯᱩᱨᱟᱹᱜ ᱫᱷᱟᱹᱵᱤᱡ ᱱᱟᱦᱟᱜ ᱵᱚᱱ ᱠᱟᱹᱢᱤᱭᱟ᱾ ᱠᱟᱹᱢᱤ ᱯᱩᱨᱟᱹᱣ ᱦᱩᱭ ᱞᱮᱱᱠᱷᱟᱱ ᱟᱫᱚ ᱵᱟᱦᱟ ᱵᱚᱸᱜᱟ ᱱᱟᱦᱟᱜ ᱵᱚᱱ ᱵᱚᱸᱜᱟᱭᱟ᱾ ᱟᱪᱪᱷᱟ, ᱟᱪᱪᱷᱟ᱾ ᱟᱫᱚ ᱚᱸᱰᱮ ᱱᱟᱦᱟᱜ ᱱᱚᱝᱠᱟ ᱠᱚ ᱱᱚᱰᱮ ᱱᱟᱦᱟᱜ ᱴᱷᱟᱹᱣᱠᱟᱹ ᱠᱟᱱᱟ᱾ ᱟᱪᱪᱷᱟ ᱜᱚᱢᱠᱮ, ᱱᱚᱜᱼᱚᱭ ᱡᱮ ᱛᱮᱦᱮᱧ ᱱᱟᱦᱟᱜ ᱥᱩᱵᱷᱚ ᱵᱤᱱ ᱮᱢ ᱠᱮᱜᱼᱟ, ᱦᱮᱸ, ᱟᱨ ᱱᱚᱰᱮᱱ ᱠᱚ ᱱᱚᱣᱟ ᱯᱚᱫᱤᱢᱟ ᱴᱚᱞᱟ ᱨᱮᱱ ᱡᱟᱦᱟᱸ ᱜᱮ ᱢᱚᱬᱮ ᱢᱟᱯᱟᱧᱡᱤ ᱡᱟᱣᱨᱟ ᱠᱟᱛᱮ ᱴᱷᱟᱹᱣᱠᱟᱹ ᱠᱟᱛᱮ ᱥᱩᱵᱷᱚ ᱮᱢ ᱦᱩᱭ ᱠᱟᱱᱟ᱾ ᱦᱮᱸ, ᱦᱮᱸ᱾ ᱟᱫᱚ ᱱᱚᱜᱼᱚᱭ ᱡᱮ ᱥᱩᱵᱷᱚ ᱵᱚᱱ ᱮᱢ ᱠᱮᱜᱼᱟ, ᱦᱮᱸ, ᱱᱚᱣᱟ ᱠᱚᱫᱚ ᱛᱮᱦᱮᱧ ᱜᱟᱯᱟ ᱜᱮ ᱥᱮ ᱡᱟᱭᱡᱩᱜᱽ ᱡᱤᱭᱟᱹᱲ ᱫᱚᱦᱚ ᱞᱟᱹᱜᱤᱫ ᱛᱮ ᱱᱚᱣᱟ ᱠᱚᱫᱚ? ᱵᱟᱝᱟ, ᱱᱚᱣᱟ ᱫᱚ ᱡᱟᱭᱡᱩᱜᱽ ᱜᱮ ᱡᱤᱭᱟᱹᱲ ᱫᱚᱦᱚ ᱞᱟᱹᱜᱤᱫ᱾ ᱟᱪᱪᱷᱟ᱾ ᱢᱤᱫ ᱫᱤᱱ ᱵᱟᱨᱥᱤᱧᱟᱜ ᱫᱚ ᱵᱟᱝᱟ᱾ ᱟᱫᱚ ᱡᱟᱦᱟᱸ ᱞᱮᱠᱟ ᱱᱚᱰᱮ ᱟᱵᱚ ᱯᱚᱫᱤᱢᱟ ᱟᱹᱛᱩ ᱨᱮ ᱡᱟᱦᱮᱨ ᱜᱟᱲ ᱠᱟᱹᱢᱤ, ᱢᱤᱫᱴᱟᱝ ᱫᱷᱚᱨᱚᱢ ᱠᱟᱹᱢᱤ ᱵᱚᱱ ᱩᱨᱟᱹᱞ ᱠᱮᱜᱼᱟ, ᱟᱫᱚ ᱫᱤᱥᱚᱢ ᱦᱚᱲ ᱴᱷᱮᱱ ᱦᱚᱸ ᱱᱤᱱᱟᱹᱜ ᱥᱚᱱᱫᱮᱥᱤᱧ ᱮᱢᱟ ᱡᱮ ᱫᱤᱥᱚᱢ ᱦᱚᱲ ᱦᱚᱸ ᱡᱟᱦᱟᱸᱭ ᱠᱚ ᱡᱟᱦᱮᱨ ᱜᱟᱲ ᱠᱚ ᱰᱷᱤᱞᱟᱹᱣ ᱟᱠᱟᱫᱼᱟ ᱠᱚ, ᱟᱪᱪᱷᱟ, ᱠᱤ ᱡᱟᱦᱮᱨ ᱛᱟᱠᱚ ᱵᱟᱹᱱᱩᱜ ᱟᱹᱱᱤᱡ, ᱜᱟᱲ ᱛᱟᱠᱚ ᱵᱟᱹᱱᱩᱜ ᱟᱹᱱᱤᱡ, ᱡᱟᱦᱟᱸᱭ ᱠᱚᱠᱚ ᱰᱷᱤᱞᱟᱹᱣ ᱟᱠᱟᱫ ᱚᱱᱟ ᱠᱚ ᱵᱮᱨᱮᱫ ᱨᱩᱣᱟᱹᱲ ᱢᱟ᱾ ᱟᱪᱪᱷᱟ᱾ ᱟᱨ ᱡᱟᱦᱟᱸ ᱡᱩᱫᱤ ᱚᱠᱟ ᱠᱚᱨᱮ ᱡᱟᱦᱮᱨ ᱛᱟᱠᱚ ᱵᱟᱹᱱᱩᱜ ᱟᱹᱱᱤᱡ, ᱚᱸᱰᱮ ᱡᱟᱦᱮᱨ ᱠᱚ ᱵᱮᱨᱮᱫ ᱢᱟ᱾ ᱟᱪᱪᱷᱟ ᱜᱚᱢᱠᱮ, ᱟᱪᱪᱷᱟ, ᱟᱹᱵᱤᱱ ᱫᱚ ᱛᱮᱦᱮᱧ ᱱᱚᱣᱟ ᱜᱮ ᱯᱩᱭᱞᱩ ᱵᱤᱱ ᱵᱮᱨᱮᱫ ᱨᱩᱣᱟᱹᱲᱮᱜᱼᱟ ᱥᱮ ᱱᱚᱝᱠᱟ ᱟᱨ ᱛᱤᱱᱟᱹᱜ ᱡᱟᱭᱜᱟ ᱨᱮ ᱱᱚᱝᱠᱟ ᱵᱤᱱ ᱵᱮᱨᱮᱫ ᱨᱩᱣᱟᱹᱲ ᱟᱠᱟᱜᱼᱟ? ᱵᱟᱝᱟ, ᱟᱹᱞᱤᱧ ᱫᱚ ᱱᱚᱣᱟ ᱫᱚ ᱱᱚᱰᱮ ᱫᱚ ᱵᱟᱝᱟ, ᱟᱨᱦᱚᱸ ᱚᱱᱠᱟ ᱜᱮ ᱟᱹᱰᱤ ᱜᱟᱱ ᱞᱤᱧ ᱵᱮᱨᱮᱫ ᱥᱮᱞᱮᱫ ᱟᱠᱟᱫᱼᱟ᱾ ᱟᱪᱪᱷᱟ᱾ ᱢᱟᱱᱮ ᱢᱤᱫᱴᱟᱝ ᱦᱩᱭᱱᱟ ᱟᱵᱚ ᱡᱟᱱᱟᱢ ᱟᱹᱛᱩ ᱫᱤᱥᱚᱢ ᱨᱮ ᱢᱤᱫᱴᱟᱝ, ᱚᱸᱰᱮ ᱚᱱᱟ ᱫᱚ ᱦᱩᱭᱱᱟ ᱵᱷᱚᱸᱡᱽ ᱫᱤᱥᱚᱢ ᱵᱮᱛᱱᱳᱴᱤ ᱵᱞᱚᱠ ᱯᱷᱟᱞᱡᱩᱨᱤ ᱟᱹᱛᱩ, ᱟᱪᱪᱷᱟ᱾ ᱥᱚᱦᱤᱫᱯᱩᱨ ᱯᱚᱧᱪᱟᱭᱮᱛ ᱯᱷᱟᱞᱡᱩᱨᱤ ᱟᱹᱛᱩ ᱨᱮ, ᱟᱪᱪᱷᱟ᱾ ᱚᱸᱰᱮ ᱦᱚᱸ 15 ᱥᱮᱨᱢᱟ ᱜᱟᱱ ᱡᱟᱦᱮᱨ ᱠᱚ ᱵᱟᱹᱜᱤ ᱞᱮᱫ ᱛᱟᱦᱮᱸᱫ᱾ ᱟᱪᱪᱷᱟ, ᱟᱪᱪᱷᱟ᱾ ᱟᱫᱚ ᱚᱸᱰᱮ ᱦᱚᱸ ᱥᱮᱱ ᱠᱟᱛᱮ ᱚᱸᱰᱮ ᱦᱚᱸ ᱟᱹᱛᱩ ᱴᱚᱞᱟ ᱨᱮᱱ ᱦᱚᱲ ᱥᱟᱞᱟᱜ ᱜᱟᱯᱟᱞᱢᱟᱨᱟᱣ ᱠᱟᱛᱮ ᱚᱸᱰᱮ ᱦᱚᱸ ᱢᱤᱫᱴᱟᱝ ᱞᱤᱧ ᱵᱮᱨᱮᱫ ᱨᱩᱣᱟᱹᱲ ᱠᱟᱜᱼᱟ᱾ ᱟᱪᱪᱷᱟ᱾ ᱚᱱᱟ ᱛᱟᱭᱚᱢ ᱟᱵᱚ ᱵᱟᱞᱮᱥᱚᱨ ᱜᱩᱲᱤᱯᱚᱫᱟ ᱨᱮᱦᱚᱸ ᱚᱱᱠᱟ ᱪᱷᱟᱹᱛᱤᱠ ᱠᱚ ᱢᱟᱞᱚᱴᱮᱫ ᱛᱟᱦᱮᱸᱫ, ᱚᱱᱟ ᱦᱚᱸ ᱵᱚᱱ ᱩᱫᱷᱟᱹᱨ ᱟᱠᱟᱫᱼᱟ᱾ ᱟᱪᱪᱷᱟ, ᱟᱪᱪᱷᱟ᱾ ᱤᱱᱟᱹ ᱯᱚᱨᱮ ᱥᱤᱨᱤᱯᱩᱨ, ᱟᱵᱚ ᱩᱫᱽᱲᱟ, ᱵᱷᱚᱸᱡᱽ ᱫᱤᱥᱚᱢ ᱩᱫᱽᱲᱟ ᱥᱤᱨᱤᱯᱩᱨ ᱡᱟᱦᱮᱨ ᱨᱮᱦᱚᱸ, ᱚᱸᱰᱮ ᱦᱚᱸ ᱱᱚᱝᱠᱟ ᱢᱟᱱᱮ ᱵᱮᱨᱮᱫ ᱨᱩᱣᱟᱹᱲ ᱞᱟᱹᱜᱤᱫ ᱦᱚᱸ ᱵᱚᱱ ᱠᱩᱨᱩᱢᱩᱴᱩ ᱟᱠᱟᱫᱼᱟ᱾ ᱤᱱᱟᱹ ᱯᱚᱨᱮ ᱟᱵᱚ ᱡᱚᱲᱮᱥᱚᱨ ᱵᱞᱚᱠ, ᱛᱟᱨᱟᱫᱤᱜᱷᱤ ᱯᱚᱧᱪᱟᱭᱮᱛ, ᱟᱵᱚ ᱟᱪᱪᱷᱟ ᱜᱚᱢᱠᱮ, ᱡᱚᱦᱟᱨ ᱜᱮ᱾ ᱦᱚᱸ ᱜᱚᱢᱠᱮ, ᱡᱚᱦᱟᱨ ᱜᱮ᱾ ᱟᱫᱚ ᱜᱚᱢᱠᱮ, ᱟᱹᱵᱤᱱ ᱦᱚᱸ ᱱᱟᱜ ᱱᱚᱰᱮ ᱵᱤᱱ ᱥᱮᱴᱮᱨ ᱟᱠᱟᱱᱟ ᱱᱩᱠᱩ ᱟᱭᱢᱟ ᱦᱚᱲ ᱠᱚ ᱥᱟᱞᱟᱜ᱾ ᱟᱫᱚ ᱢᱟᱥᱮ ᱯᱳᱭᱞᱳ ᱨᱮ ᱞᱟᱹᱭ ᱵᱤᱱ, ᱟᱹᱵᱤᱱᱟᱜ ᱩᱯᱨᱩᱢ ᱛᱟᱹᱵᱤᱱ ᱫᱚ ᱪᱮᱫ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱷᱤᱢᱟᱪᱚᱨᱚᱱ ᱴᱩᱰᱩ ᱱᱟᱜ᱾ ᱟᱪᱪᱷᱟ᱾ ᱟᱹᱛᱩ ᱫᱚ ᱵᱷᱚᱸᱡᱽ ᱫᱤᱥᱚᱢ ᱵᱚᱦᱚᱲᱫᱟ ᱡᱟᱞᱟᱴᱟᱺᱰᱤ᱾ ᱟᱪᱪᱷᱟ, ᱟᱪᱪᱷᱟ᱾ ᱟᱫᱚ ᱱᱚᱰᱮ ᱱᱟᱜ ᱥᱚᱨᱠᱟᱨ ᱜᱩᱛᱤ ᱟᱠᱟᱱᱟ ᱵᱚ ᱵᱚᱥᱛᱟ ᱵᱞᱚᱠ ᱨᱮ᱾ ᱟᱪᱪᱷᱟ, ᱟᱪᱪᱷᱟ᱾ ᱡᱩᱱᱤᱭᱚᱨ ᱤᱧᱡᱤᱱᱤᱭᱟᱨ ᱞᱮᱠᱟ ᱦᱚᱸ ᱢᱮᱱᱟᱜ ᱵᱚᱱᱟ᱾ ᱟᱪᱪᱷᱟ᱾ ᱟᱫᱚ ᱱᱚᱜᱼᱚ ᱱᱚᱝᱠᱟ ᱟᱵᱚ ᱥᱟᱶᱛᱟ ᱨᱮᱭᱟᱜ, ᱥᱚᱢᱟᱡᱽ ᱨᱮᱭᱟᱜ ᱪᱤᱠᱤ, ᱥᱟᱶᱛᱟ, ᱫᱷᱚᱨᱚᱢ ᱠᱟᱹᱢᱤ ᱨᱮ ᱡᱟᱦᱟᱸ ᱠᱚ ᱮᱴᱠᱮᱴᱚᱬᱮ ᱦᱩᱭᱩᱜ ᱠᱟᱱᱟ ᱟᱨ ᱵᱟᱝ ᱡᱟᱦᱟᱱᱟᱜ ᱥᱩᱵᱤᱫᱷᱟ ᱚᱥᱩᱵᱤᱫᱷᱟ ᱦᱩᱭᱩᱜ ᱠᱟᱱᱟ, ᱟᱵᱚ ᱪᱟᱸᱜᱟ ᱥᱮᱢᱞᱮᱫ ᱰᱤᱜᱽᱨᱤ ᱠᱚᱢᱤᱥᱚᱱ ᱠᱷᱚᱱ ᱜᱮ ᱟᱵᱚ ᱡᱚᱜᱚ ᱯᱟᱨᱥᱮᱛ ᱢᱮᱱᱟᱜ ᱞᱤᱧᱟ᱾ ᱟᱪᱪᱷᱟ᱾ ᱟᱫᱚ ᱯᱟᱨᱥᱮᱛ ᱜᱚᱢᱠᱮ ᱥᱟᱜᱮ ᱜᱚᱴᱟ ᱱᱚᱝᱠᱟ ᱫᱟᱬᱟ ᱠᱟᱛᱮ ᱩᱛᱱᱟᱹᱣ ᱨᱩᱣᱟᱹᱲᱮᱭᱟ ᱵᱚ ᱟᱨ ᱡᱟᱦᱮᱨ ᱠᱚᱵᱚ ᱵᱮᱨᱮᱫᱮᱜᱼᱟ, ᱟᱵᱚ ᱞᱟᱠᱪᱟᱨ ᱟᱨ ᱪᱤᱠᱤ ᱠᱚᱵᱚ ᱯᱟᱥᱱᱟᱣ᱾ ᱟᱪᱪᱷᱟ ᱜᱚᱢᱠᱮ, ᱟᱹᱵᱤᱱ ᱢᱟ ᱱᱤᱛᱚᱜ ᱢᱟ ᱱᱟᱦᱟᱜ ᱥᱚᱨᱠᱟᱨ ᱚᱲᱟᱜ ᱨᱮ ᱚᱠᱟ ᱟᱵᱚ ᱡᱟᱱᱟᱢ ᱟᱲᱟᱝ ᱛᱮᱵᱚᱱ ᱢᱮᱛᱟ ᱜᱩᱛᱤ ᱞᱮᱠᱟ ᱢᱮᱱᱟᱜ ᱵᱤᱱᱟ, ᱛᱚᱠᱷᱟᱱ ᱟᱵᱚ ᱱᱚᱜᱼᱚᱭ ᱡᱮ ᱥᱟᱶᱛᱟ ᱥᱚᱢᱟᱡᱽ ᱞᱟᱹᱜᱤᱫ ᱡᱟᱦᱟᱸᱭ ᱪᱤᱠᱤ ᱠᱚᱛᱮ ᱵᱚᱱ ᱥᱟᱯᱲᱟᱣ ᱦᱚᱪᱚᱭᱮᱫ ᱠᱚᱣᱟ ᱫᱤᱥᱚᱢ ᱦᱚᱲ, ᱛᱚ ᱚᱱᱟ ᱞᱟᱹᱜᱤᱫ 3 ᱫᱤᱱ ᱠᱷᱚᱱ ᱛᱤᱱᱟᱹᱜ ᱡᱳᱨ ᱴᱟᱭᱤᱢ ᱵᱤᱱ ᱮᱢ ᱫᱟᱲᱮᱭᱟᱜ ᱠᱟᱱᱟ? ᱚᱱᱟ ᱫᱚ ᱤᱱᱠᱟᱹ ᱛᱮᱜᱮ ᱢᱚᱱᱮ ᱠᱮᱴᱮᱡ ᱞᱮᱠᱷᱟᱱ ᱜᱮ ᱥᱚᱢᱚᱭ ᱦᱚᱸ ᱚᱰᱚᱠ ᱠᱮᱫ ᱜᱮᱭᱟ ᱵᱚ᱾ ᱟᱨ ᱚᱰᱚᱠ ᱠᱟᱛᱮ ᱵᱚᱱ ᱥᱮᱴᱮᱨᱚᱜ ᱠᱟᱱ ᱜᱮᱭᱟ᱾ ᱟᱨ ᱚᱱᱟ ᱞᱟᱹᱜᱤᱫ ᱦᱚᱸ ᱥᱚᱢᱚᱭ ᱦᱚᱸ ᱮᱢ ᱦᱩᱭᱩᱜ ᱠᱟᱱ ᱜᱮᱭᱟ᱾ ᱟᱪᱪᱷᱟ, ᱱᱚᱣᱟ ᱡᱤᱱᱤᱥ ᱟᱵᱚ ᱱᱚᱣᱟ ᱡᱟᱦᱮᱨ ᱜᱟᱲ ᱤᱫᱤ ᱠᱟᱛᱮ ᱟᱹᱵᱤᱱᱟᱜ ᱛᱤᱱᱟᱹᱜ ᱫᱤᱱ ᱠᱷᱚᱱ, ᱢᱟᱱᱮ ᱟᱹᱞᱤᱧᱟᱜ ᱞᱟᱹᱭ ᱫᱚ, ᱛᱤᱱᱟᱹᱜ ᱥᱮᱨᱢᱟ ᱠᱷᱚᱱ ᱱᱚᱝᱠᱟ ᱠᱩᱨᱩᱢᱩᱴᱩ ᱫᱚᱵᱤᱱ ᱪᱟᱹᱞᱩ ᱟᱹᱜᱩᱭᱮᱫᱟ? ᱟᱪᱪᱷᱟ, ᱢᱮᱱ ᱫᱚ ᱟᱵᱚ ᱡᱟᱦᱟᱸ ᱜᱩᱨᱩ ᱱᱟᱦᱟᱜ ᱵᱚᱱ ᱢᱮᱛᱟᱭ ᱠᱟᱱᱟ ᱜᱚᱢᱠᱮ ᱫᱟᱹᱠᱷᱤᱱ ᱢᱩᱨᱢᱩ ᱛᱤᱠᱤᱱ ᱱᱟᱦᱟᱜ, ᱦᱮᱸ᱾ ᱱᱩᱠᱤᱱ ᱥᱟᱶ ᱫᱚ ᱟᱹᱞᱤᱧᱟᱜ ᱫᱚ ᱥᱟᱹᱜᱟᱹᱭ ᱫᱚ 20 ᱥᱟᱞ, 20 ᱵᱚᱨᱥᱚ ᱦᱩᱭᱮᱱᱟ᱾ ᱟᱪᱪᱷᱟ᱾ ᱟᱫᱚ ᱩᱱ ᱡᱚᱦᱚᱜ ᱠᱷᱚᱱ ᱜᱮ ᱱᱩᱠᱤᱱ ᱥᱟᱶ ᱫᱚ ᱜᱚᱴᱟ ᱯᱟᱲᱟ ᱜᱮ ᱫᱟᱬᱟᱱ ᱠᱟᱱ ᱜᱮᱭᱟ ᱵᱚ, ᱥᱮᱞᱮᱫᱚᱜ ᱠᱟᱱ ᱜᱮᱭᱟ ᱵᱚ᱾ ᱥᱚᱢᱚᱭ ᱵᱟᱝ ᱧᱟᱢ ᱨᱮᱦᱚᱸ, ᱮᱱᱛᱮ ᱨᱮᱦᱚᱸ ᱟᱹᱰᱤᱜᱟᱱ ᱥᱚᱢᱚᱭ ᱮᱢ ᱠᱟᱛᱮ ᱵᱚ ᱥᱮᱞᱮᱫᱚᱜ ᱠᱟᱱᱟ ᱟᱨ ᱱᱚᱣᱟ ᱠᱟᱹᱢᱤ ᱨᱮᱵᱚ ᱪᱷᱩᱴᱟᱹᱣ ᱟᱠᱟᱱ᱾ ᱥᱟᱭ ᱥᱟᱭ ᱡᱚᱦᱟᱨ ᱜᱮ ᱟᱹᱵᱤᱱ ᱦᱮᱡ ᱥᱮᱴᱮᱨ ᱟᱠᱟᱱ ᱠᱷᱟᱹᱛᱤᱨ ᱛᱮ᱾ ᱨᱟᱹᱥᱠᱟᱹ ᱜᱮ ᱟᱵᱚ ᱢᱟᱹᱡᱷᱤ ᱵᱟᱵᱟ ᱢᱤᱫᱴᱟᱝ ᱛᱟᱵᱚᱱ᱾ ᱟᱪᱪᱷᱟ᱾ ᱟᱪᱪᱷᱟ, ᱡᱚᱦᱟᱨ ᱜᱮ ᱜᱚᱢᱠᱮ᱾ ᱟᱫᱚ ᱟᱹᱵᱤᱱᱟᱜ ᱩᱯᱨᱩᱢ ᱫᱚ ᱱᱟᱦᱟᱜ? ᱟᱹᱞᱤᱧ ᱫᱚ ᱯᱚᱫᱤᱢᱟ ᱟᱹᱛᱩ ᱨᱤᱱᱤᱡ ᱢᱟᱹᱡᱷᱤ ᱦᱚᱯᱚᱱ, ᱧᱩᱛᱩᱢ ᱛᱟᱹᱞᱤᱧ ᱫᱚ ᱢᱚᱫᱷᱩᱥᱩᱫᱚᱱ ᱢᱩᱨᱢᱩ᱾ ᱟᱪᱪᱷᱟ, ᱟᱹᱵᱤᱱ ᱛᱮᱦᱮᱧ ᱱᱚᱰᱮ ᱪᱮᱫ ᱞᱟᱜᱟᱫ ᱛᱮ ᱱᱩᱱᱟᱹᱜ ᱦᱚᱲ ᱵᱤᱱ ᱴᱷᱟᱹᱣᱠᱟᱹ ᱟᱠᱟᱫ ᱠᱚᱣᱟ? ᱟᱨ ᱱᱚᱣᱟ ᱡᱟᱭᱜᱟ ᱢᱟ ᱞᱤᱧ ᱧᱮᱞᱮᱜᱼᱟ ᱠᱟᱹᱡ ᱯᱷᱟᱨᱪᱟ ᱯᱷᱟᱹᱨᱪᱤ ᱧᱚᱜ ᱟᱠᱟᱱ ᱜᱮᱭᱟ, ᱮᱱᱠᱷᱟᱱ ᱟᱫᱚ ᱪᱮᱫ ᱱᱟᱦᱟᱜ ᱦᱩᱭᱩᱜ ᱠᱟᱱ ᱛᱟᱵᱚᱱᱟ ᱛᱮᱦᱮᱧ ᱥᱮᱛᱟᱜ ᱵᱮᱲᱟ ᱨᱮ? ᱟᱫᱚ ᱵᱟᱵᱟ ᱛᱟᱠᱚ ᱡᱚᱠᱷᱚᱱ ᱠᱚ ᱵᱟᱹᱜᱤ ᱞᱮᱫ ᱛᱟᱦᱮᱸᱫ ᱡᱟᱦᱮᱨ ᱜᱟᱲ, ᱯᱨᱟᱭ 25 ᱵᱚᱪᱷᱚᱨ ᱜᱟᱱ ᱦᱩᱭ ᱞᱮᱱᱟ᱾ ᱟᱪᱪᱷᱟ᱾ ᱛᱚ ᱵᱟᱵᱟ ᱠᱚ ᱪᱟᱞᱟᱣᱮᱱᱟ, ᱱᱤᱛᱚᱜ ᱢᱟ ᱟᱹᱞᱤᱧ ᱢᱟ ᱢᱟᱹᱡᱷᱤ ᱦᱚᱯᱚᱱ ᱠᱟᱱᱟᱞᱤᱧ᱾ ᱛᱚ ᱵᱟᱯᱞᱟ ᱠᱚᱨᱮ, ᱵᱷᱟᱸᱰᱟᱱ ᱠᱚᱨᱮ ᱢᱟᱹᱡᱷᱤ ᱢᱟᱞᱤᱧ ᱛᱟᱦᱮᱱ ᱠᱟᱱ ᱜᱮᱭᱟ᱾ ᱛᱚ 8 ᱢᱟᱨᱪ ᱫᱚ ᱡᱮᱜᱮᱛ ᱡᱟᱠᱟᱛ ᱨᱮᱱᱟᱜ ᱛᱤᱨᱞᱟᱹ ᱢᱟᱦᱟ ᱠᱟᱱᱟ᱾ ᱡᱮᱜᱮᱛ ᱡᱟᱠᱟᱛ ᱨᱮ ᱱᱚᱣᱟ ᱢᱟᱦᱟ ᱫᱚ ᱛᱤᱨᱞᱟᱹ ᱥᱩᱢᱩᱝ ᱵᱟᱠᱷᱨᱟ ᱜᱮ ᱢᱟᱱᱟᱣ ᱵᱟᱛᱟᱣ ᱠᱟᱱᱟ᱾ ᱚᱱᱠᱟᱱ ᱡᱮᱜᱮᱛ ᱡᱟᱠᱟᱛ ᱛᱤᱨᱞᱟᱹ ᱢᱟᱦᱟ ᱨᱮᱜᱮ ᱟᱹᱰᱤᱜᱟᱱ ᱨᱮᱰᱤᱭᱳ ᱜᱟᱭᱟᱱ ᱨᱮᱭ ᱥᱮᱞᱮᱫ ᱟᱠᱟᱱ ᱢᱤᱫ ᱚᱠᱛᱚ ᱨᱤᱱᱤᱡ ᱧᱩᱢ ᱩᱨᱩᱢ ᱧᱩᱛᱩᱢᱟᱱ ᱨᱮᱰᱤᱭᱳ ᱜᱟᱭᱟᱱ ᱟᱨᱴᱤᱥᱴ ᱢᱤᱱᱟᱠᱥᱤ ᱥᱚᱨᱮᱱ ᱯᱚᱥᱪᱤᱢ ᱢᱮᱫᱽᱱᱤᱯᱩᱨ ᱡᱮᱞᱟ ᱥᱟᱨ ᱥᱟᱹᱜᱩᱱ ᱠᱷᱚᱵᱚᱨᱤᱭᱟᱹ ᱠᱚ ᱯᱟᱦᱴᱟ ᱠᱷᱚᱱ ᱵᱟᱦᱟ ᱫᱟᱞᱤᱪ ᱢᱟᱹᱱ ᱟᱨᱟᱣᱟᱞ ᱩᱭᱩ ᱮᱢ ᱪᱟᱞ ᱠᱟᱛᱮ ᱢᱟᱹᱱ ᱢᱟᱱᱚᱛ ᱥᱟᱨᱦᱟᱣ ᱠᱚ ᱪᱟᱞ ᱟᱫᱮᱭᱟ᱾ ᱱᱚᱣᱟ ᱢᱟᱹᱱ ᱢᱟᱱᱚᱛ ᱥᱟᱨᱦᱟᱣ ᱪᱟᱞ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱯᱚᱥᱪᱤᱢ ᱢᱮᱫᱽᱱᱤᱯᱩᱨ ᱡᱮᱞᱟ ᱥᱟᱨ ᱥᱟᱹᱜᱩᱱ ᱠᱷᱚᱵᱚᱨᱤᱭᱟᱹ ᱯᱟᱦᱴᱟ ᱠᱷᱚᱱ ᱯᱨᱚᱥᱮᱱᱡᱤᱛ ᱢᱩᱨᱢᱩ, ᱵᱟᱵᱩᱞᱟᱞ ᱥᱚᱨᱮᱱ ᱟᱨ ᱥᱩᱨᱮᱱᱫᱨᱚᱱᱟᱛᱷ ᱦᱮᱢᱵᱨᱚᱢ ᱛᱟᱠᱚ᱾ ᱡᱮᱜᱮᱛ ᱡᱟᱠᱟᱛ ᱛᱤᱨᱞᱟᱹ ᱢᱟᱦᱟ ᱨᱮ ᱱᱚᱝᱠᱟᱱ ᱢᱟᱹᱱ ᱢᱟᱱᱚᱛ ᱥᱟᱨᱦᱟᱣ ᱧᱟᱢ ᱠᱟᱛᱮ ᱚᱥᱟᱢᱵᱷᱮᱲ ᱨᱟᱹᱥᱠᱟᱹᱭ ᱥᱚᱫᱚᱨ ᱠᱮᱫᱼᱟ᱾ ᱞᱟᱹᱭ ᱛᱚᱨᱟ ᱞᱮᱠᱟ ᱠᱟᱱᱟ, ᱢᱟᱱᱚᱛᱤᱭᱟᱹ ᱥᱚᱨᱮᱱ ᱫᱚ ᱨᱮᱰᱤᱭᱳ ᱜᱟᱭᱟᱱ ᱜᱟᱹᱠᱷᱩᱲᱤᱭᱟᱹ ᱥᱩᱢᱩᱝ ᱫᱚᱭ ᱵᱟᱝ ᱠᱟᱱᱟ᱾ ᱚᱯᱮᱨᱟ ᱢᱮᱞᱟᱝᱠᱤ ᱫᱮ ᱩᱫᱩᱜᱚᱜ ᱥᱮᱬᱟ ᱜᱟᱭᱟᱱ ᱨᱮᱦᱚᱸ ᱥᱮᱞᱮᱫ ᱞᱮᱱᱟ᱾ ᱚᱱᱟ ᱥᱟᱶᱛᱮ ᱥᱟᱱᱛᱟᱲᱤ ᱪᱚᱞᱚᱱ ᱪᱤᱛᱟᱹᱨ ᱥᱤᱱᱮᱢᱟ ᱠᱚᱨᱮ ᱦᱚᱸᱭ ᱚᱵᱷᱤᱱᱚᱭ ᱟᱠᱟᱫᱟ᱾ ᱥᱟᱶᱛᱮ ᱥᱟᱶᱛᱟ ᱥᱩᱥᱟᱹᱨᱤᱭᱟᱹ ᱠᱟᱹᱢᱤ ᱠᱚᱨᱮ ᱦᱚᱸ ᱡᱚᱲᱟᱣ ᱢᱮᱱᱟᱭᱟ᱾ ᱢᱤᱫ ᱛᱤᱨᱞᱟᱹ ᱦᱩᱭ ᱠᱟᱛᱮ ᱢᱤᱫ ᱚᱠᱛᱚ ᱫᱩᱠ ᱵᱤᱯᱚᱫ ᱨᱮ ᱯᱟᱲᱟᱣ ᱟᱠᱟᱱ ᱛᱤᱨᱞᱟᱹ ᱦᱚᱯᱚᱱ ᱫᱩᱠ ᱵᱤᱯᱚᱫ ᱠᱷᱚᱱᱮ ᱚᱨᱟᱣ ᱫᱩᱠ ᱟᱠᱟᱫ ᱠᱚᱣᱟ᱾ ᱪᱤᱠᱤ ᱯᱟᱹᱨᱥᱤ ᱞᱟᱹᱜᱤᱫ ᱰᱟᱦᱟᱨ ᱮᱥᱮᱫ, ᱨᱮᱞ ᱞᱟᱭᱤᱱ ᱜᱷᱮᱨᱟᱣ ᱞᱮᱠᱟᱱ ᱠᱟᱹᱢᱤ ᱨᱮᱦᱚᱸᱭ ᱛᱤᱸᱜᱩ ᱫᱟᱨᱟᱢ ᱟᱠᱟᱱᱟ᱾ ᱟᱹᱰᱤ ᱞᱮᱠᱟᱱ ᱥᱩᱥᱟᱹᱨ ᱠᱟᱹᱢᱤ ᱛᱟᱞᱟᱨᱮ ᱛᱟᱦᱮᱸ ᱠᱟᱛᱮ ᱦᱚᱸ ᱢᱤᱫ ᱟᱭᱳ ᱦᱩᱭ ᱠᱟᱛᱮ ᱵᱟᱨᱭᱟ ᱜᱤᱫᱟᱹᱨ ᱦᱚᱲ ᱞᱮᱠᱟᱭ ᱦᱚᱲ ᱟᱠᱟᱫ ᱠᱤᱱᱟ᱾ ᱫᱮᱞᱟᱵᱚᱱ ᱱᱤᱛᱚᱜ ᱫᱚ ᱯᱚᱥᱪᱤᱢ ᱢᱮᱫᱽᱱᱤᱯᱩᱨ ᱡᱮᱞᱟ ᱥᱟᱨ ᱥᱟᱹᱜᱩᱱ ᱠᱷᱚᱵᱚᱨᱤᱭᱟᱹ ᱯᱟᱦᱴᱟ ᱠᱷᱚᱱ ᱢᱟᱹᱱ ᱢᱟᱱᱚᱛ ᱥᱟᱨᱦᱟᱣ ᱧᱟᱢ ᱠᱮᱫ ᱪᱮᱫ ᱞᱮᱠᱟᱭ ᱟᱹᱭᱠᱟᱹᱣ ᱠᱮᱜᱼᱟ, ᱪᱮᱫ ᱠᱚᱭ ᱞᱟᱹᱭ ᱠᱮᱫᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱢᱮᱫᱽᱱᱤᱯᱩᱨ ᱡᱮᱞᱟ ᱨᱤᱱᱤᱡ ᱢᱤᱫ ᱧᱩᱢ ᱩᱨᱩᱢ ᱟᱨᱴᱤᱥᱴ ᱵᱚᱱ ᱧᱟᱢ ᱠᱟᱫᱮᱭᱟ, ᱡᱟᱦᱟᱸᱭ ᱫᱚ ᱟᱹᱰᱤᱜᱟᱱ ᱨᱮᱰᱤᱭᱳ ᱜᱟᱭᱟᱱ ᱨᱮ ᱚᱵᱷᱤᱱᱚᱭ ᱠᱟᱫᱟ, ᱥᱴᱮᱡᱽ ᱜᱟᱭᱟᱱ ᱨᱮᱦᱚᱸ, ᱟᱨ ᱥᱟᱱᱛᱟᱲᱤ ᱥᱤᱱᱮᱢᱟ ᱠᱚᱨᱮ ᱦᱚᱸᱵᱚᱱ ᱧᱮᱞ ᱠᱟᱫᱮᱭᱟ᱾ ᱢᱮᱱᱠᱷᱟᱱ ᱱᱩᱭ ᱢᱟᱱᱚᱛᱤᱭᱟᱹ ᱢᱤᱱᱟᱠᱠᱷᱤ ᱥᱚᱨᱮᱱ, ᱡᱟᱦᱟᱸᱭ ᱫᱚ ᱢᱟᱱᱮ ᱱᱚᱣᱟ ᱫᱟᱨᱣᱟᱜ ᱨᱮᱱ ᱦᱚᱲ ᱩᱱᱟᱹᱜ ᱵᱟᱠᱚ ᱵᱟᱲᱟᱭᱟ ᱟᱨ ᱵᱟᱠᱚ ᱵᱟᱲᱟᱭ ᱠᱟᱫᱮᱭᱟ, ᱛᱮᱦᱮᱧ ᱫᱷᱟᱹᱨᱤᱡ ᱚᱱᱠᱟ ᱢᱟᱹᱱ ᱥᱚᱱᱢᱟᱱ ᱵᱟᱭ ᱧᱟᱢ ᱠᱟᱫᱟ᱾ ᱩᱱᱤ ᱡᱟᱦᱟᱸ ᱛᱤᱱ ᱢᱟᱨᱟᱝ ᱦᱚᱲ ᱠᱟᱱᱟᱭ, ᱩᱱᱟᱹᱜ ᱢᱟᱨᱟᱝ ᱢᱟᱹᱱ ᱫᱚ ᱦᱚᱭᱛᱳ ᱚᱠᱚᱭ ᱦᱚᱸ ᱵᱟᱝᱠᱚ ᱮᱢ ᱫᱟᱲᱮᱭᱟᱜᱼᱟ, ᱟᱞᱮ ᱦᱚᱸ ᱵᱟᱝᱞᱮ ᱮᱢ ᱫᱟᱲᱮᱭᱟᱭ ᱠᱟᱱᱟ᱾ ᱛᱮᱦᱮᱧ ᱥᱟᱨ ᱥᱟᱹᱜᱩᱱ ᱠᱷᱚᱵᱚᱨᱤᱭᱟᱹ ᱯᱟᱦᱴᱟ ᱠᱷᱚᱱ ᱱᱩᱭ ᱢᱟᱱᱚᱛᱤᱭᱟᱹ ᱛᱮᱦᱮᱧ ᱵᱟᱦᱟ ᱰᱟᱹᱞᱤᱡ ᱮᱢ ᱠᱟᱛᱮ ᱞᱮ ᱥᱟᱨᱦᱟᱣᱮ ᱠᱟᱱᱟ᱾ ᱛᱮᱦᱮᱧ ᱫᱚ ᱟᱱᱛᱚᱨᱡᱟᱛᱤᱠ ᱱᱟᱨᱤ ᱫᱤᱵᱚᱥ ᱠᱟᱱᱟ᱾ ᱦᱮᱸ, ᱱᱚᱣᱟ ᱟᱱᱛᱚᱨᱡᱟᱛᱤᱠ ᱱᱟᱨᱤ ᱫᱤᱵᱚᱥ ᱨᱮ ᱥᱟᱨ ᱥᱟᱹᱜᱩᱱ ᱠᱷᱚᱵᱚᱨᱤᱭᱟᱹ ᱯᱟᱦᱴᱟ ᱠᱷᱚᱱ ᱢᱟᱱᱚᱛᱤᱭᱟᱹ ᱢᱤᱱᱟᱠᱠᱷᱤ ᱥᱚᱨᱮᱱ, ᱱᱤᱛᱚᱜ ᱫᱚ ᱥᱟᱨ ᱥᱟᱹᱜᱩᱱ ᱜᱷᱟᱨᱚᱸᱡᱽ ᱨᱤᱱᱤᱡ ᱜᱮ ᱯᱷᱳᱴᱳᱜᱨᱟᱯᱷᱟᱨ ᱵᱟᱵᱩᱞᱟᱞ ᱥᱚᱨᱮᱱ, ᱩᱱᱤ ᱟᱨᱣᱟᱞ ᱩᱭᱩ ᱮᱢ ᱠᱟᱛᱮ ᱢᱟᱹᱱ ᱮ ᱮᱢᱟᱭ ᱠᱟᱱᱟ᱾ ᱟᱨ ᱤᱱᱟᱹ ᱥᱟᱶᱛᱮ ᱥᱟᱨ ᱥᱟᱹᱜᱩᱱ ᱴᱤᱵᱷᱤ ᱨᱤᱱᱤᱡ ᱠᱷᱚᱵᱚᱨᱤᱭᱟᱹ ᱜᱮ ᱢᱮᱱᱟᱭᱟ ᱯᱨᱚᱥᱮᱱᱡᱤᱛ ᱢᱩᱨᱢᱩ᱾ ᱩᱱᱤ ᱛᱮᱦᱮᱧ ᱞᱮᱠᱟᱱ ᱫᱤᱱ ᱨᱮ ᱠᱟᱹᱴᱤᱡ ᱪᱩᱞᱩᱝ ᱢᱚᱪᱟ ᱥᱤᱵᱤᱞ ᱞᱟᱹᱰᱩ ᱮᱢ ᱠᱟᱛᱮ ᱩᱱᱤ ᱦᱚᱸᱭ ᱢᱟᱹᱱᱮ ᱠᱟᱱᱟ᱾ ᱛᱮᱦᱮᱧ ᱫᱚ ᱟᱱᱛᱚᱨᱡᱟᱛᱤᱠ ᱱᱟᱨᱤ ᱫᱤᱵᱚᱥ ᱠᱟᱱᱟ᱾ ᱚᱱᱠᱟᱱ ᱢᱟᱦᱟ ᱨᱮ ᱱᱩᱭ ᱢᱤᱱᱟᱠᱠᱷᱤ ᱥᱚᱨᱮᱱ ᱡᱟᱦᱟᱸ ᱞᱮᱠᱟᱱ ᱢᱟᱹᱱ ᱮᱢ ᱠᱟᱛᱷᱟ, ᱩᱱᱟᱹᱜ ᱢᱟᱨᱟᱝ ᱢᱟᱹᱱ ᱫᱚ ᱦᱚᱭᱛᱳ ᱵᱟᱝᱞᱮ ᱮᱢ ᱫᱟᱲᱮᱭᱟᱫᱮᱭᱟ᱾ ᱥᱟᱨ ᱥᱟᱹᱜᱩᱱ ᱠᱷᱚᱵᱚᱨᱤᱭᱟᱹ ᱯᱟᱦᱴᱟ ᱠᱷᱚᱱ ᱛᱮᱦᱮᱧ ᱵᱟᱦᱟ ᱛᱷᱩᱯᱱᱟᱹᱜ ᱥᱮ ᱵᱟᱦᱟ ᱰᱟᱹᱞᱤᱡ ᱟᱨ ᱩᱭᱩ ᱟᱨᱣᱟᱞ ᱮᱢ ᱠᱟᱛᱮ ᱟᱨ ᱥᱟᱶᱛᱮ ᱦᱮᱲᱮᱢ ᱞᱟᱹᱰᱩ ᱮᱢ ᱠᱟᱛᱮ ᱩᱱᱤ ᱞᱮ ᱢᱟᱹᱱ ᱠᱮᱫᱮᱭᱟ ᱥᱟᱨ ᱥᱟᱹᱜᱩᱱ ᱠᱷᱚᱵᱚᱨᱤᱭᱟᱹ ᱯᱟᱦᱴᱟ ᱠᱷᱚᱱᱟᱜ᱾ ᱟᱨ ᱱᱚᱣᱟ ᱥᱟᱨ ᱥᱟᱹᱜᱩᱱ ᱠᱷᱚᱵᱚᱨᱤᱭᱟᱹ ᱯᱟᱦᱴᱟ ᱠᱷᱚᱱᱟᱜ ᱢᱟᱹᱱ ᱮᱢ ᱞᱮᱠᱟᱛᱮ ᱱᱚᱰᱮ ᱥᱮᱴᱮᱨ ᱠᱚ ᱛᱟᱦᱮᱸ ᱞᱮᱱᱟ ᱯᱷᱳᱴᱳᱜᱨᱟᱯᱷᱟᱨ ᱯᱨᱚᱥᱮᱱᱡᱤᱛ ᱢᱩᱨᱢᱩ, ᱴᱮᱠᱱᱤᱥᱤᱭᱟᱱ ᱵᱟᱵᱩᱞᱟᱞ ᱥᱚᱨᱮᱱ ᱟᱨ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱟᱨ ᱢᱟ ᱮᱱᱠᱷᱟᱱ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ, ᱟᱞᱮ ᱯᱟᱦᱴᱟ ᱠᱷᱚᱱ ᱛᱟᱦᱮᱱᱟ ᱢᱟᱱᱚᱛ ᱡᱚᱦᱟᱨ᱾ ᱦᱟᱯᱮᱱ ᱫᱤᱱ ᱨᱮ ᱟᱨᱦᱚᱸ ᱢᱤᱱᱟᱠᱠᱷᱤ ᱥᱚᱨᱮᱱ ᱱᱟᱭᱛᱮ ᱱᱟᱯᱟᱭ ᱛᱮ ᱛᱟᱦᱮᱱ ᱢᱟ, ᱩᱱᱤᱭᱟᱜ ᱢᱚᱱᱮ ᱡᱤᱣᱤ, ᱦᱚᱲᱢᱚ ᱡᱤᱣᱤ ᱥᱩᱠ ᱛᱮ ᱥᱟᱶᱟᱨ ᱛᱮ ᱛᱟᱦᱮᱱ ᱢᱟ, ᱱᱚᱣᱟ ᱜᱮ ᱟᱞᱮ ᱞᱮ ᱟᱥᱚᱜᱼᱟ᱾ ᱛᱮᱦᱮᱧ ᱫᱚ ᱤᱱᱴᱟᱨᱱᱮᱥᱱᱟᱞ ᱳᱢᱮᱱ ᱰᱮ ᱥᱮ ᱟᱱᱛᱚᱨᱡᱟᱛᱤᱠ ᱱᱟᱨᱤ ᱫᱤᱵᱚᱥ ᱥᱮ ᱠᱩᱲᱤ ᱦᱚᱯᱚᱱᱟᱜ ᱢᱟᱦᱟ ᱠᱟᱱᱟ᱾ ᱱᱚᱣᱟ ᱵᱤᱥᱮᱥ ᱢᱤᱫᱴᱟᱝ ᱫᱤᱱ ᱠᱟᱱᱟ ᱠᱩᱲᱤ ᱦᱚᱯᱚᱱ ᱞᱟᱹᱜᱤᱫ ᱛᱮ᱾ ᱛᱮᱦᱮᱧ ᱥᱟᱨ ᱥᱟᱹᱜᱩᱱ ᱴᱤᱵᱷᱤ ᱠᱷᱚᱵᱚᱨᱤᱭᱟᱹ ᱯᱟᱦᱴᱟ ᱠᱷᱚᱱ ᱟᱢ ᱠᱚ ᱥᱟᱨᱦᱟᱣ ᱠᱮᱫ ᱢᱮᱭᱟ, ᱟᱢ ᱪᱮᱫ ᱞᱮᱠᱟᱢ ᱵᱩᱡᱽ ᱮᱫᱟ? ᱟᱹᱰᱤ ᱨᱟᱹᱥᱠᱟᱹ, ᱟᱹᱰᱤ ᱨᱟᱹᱥᱠᱟᱹ᱾ ᱱᱚᱣᱟ ᱨᱟᱹᱥᱠᱟᱹ ᱫᱚ ᱵᱟᱹᱧ ᱥᱟᱵ ᱫᱚᱦᱚ ᱫᱟᱲᱮᱭᱟᱜ ᱠᱟᱱᱟ᱾ ᱦᱮᱸ, ᱟᱞᱮ ᱵᱟᱲᱟᱭ ᱵᱩᱡᱷᱟᱹᱣᱮᱫ ᱞᱮᱭᱟ, ᱟᱢ ᱡᱮ ᱱᱚᱜᱼᱚᱭ ᱛᱮᱦᱮᱧ ᱥᱟᱨᱦᱟᱣᱢ ᱧᱟᱢ ᱠᱮᱫᱟ, ᱪᱮᱫ ᱠᱚᱢ ᱠᱟᱹᱢᱤ ᱞᱮᱫ ᱦᱚᱛᱮᱡ ᱛᱮᱦᱮᱧ ᱥᱟᱨᱦᱟᱣᱢ ᱧᱟᱢ ᱠᱮᱫᱟ? ᱠᱟᱹᱢᱤ ᱫᱚ ᱟᱯᱮ ᱜᱮᱛᱚ ᱯᱮ ᱧᱮᱞᱤᱧ ᱠᱟᱱᱟ, ᱢᱟᱱᱮ ᱤᱧ ᱫᱚ 35 ᱵᱚᱪᱷᱚᱨ ᱫᱷᱚᱨᱮ ᱢᱟᱱᱮ ᱨᱮᱰᱤᱭᱳ ᱜᱟᱭᱟᱱ ᱟᱠᱟᱫᱟᱹᱧ, ᱛᱩᱨᱩᱭ ᱜᱚᱴᱟᱝ ᱚᱯᱮᱨᱟ ᱨᱮ ᱡᱟᱛᱨᱟ ᱟᱠᱟᱫᱟᱹᱧ, ᱥᱤᱱᱮᱢᱟ ᱢᱟᱱᱮ ᱥᱟᱱᱛᱟᱲᱤ ᱛᱮᱧ ᱠᱚᱨᱟᱣ ᱟᱠᱟᱫᱟ, ᱚᱰᱤᱭᱳ ᱵᱷᱤᱰᱤᱭᱳ ᱦᱚᱧ ᱠᱚᱨᱟᱣ ᱟᱠᱟᱫᱟ᱾ ᱱᱚᱣᱟ ᱠᱚ ᱤᱫᱤ ᱠᱟᱛᱮᱫ ᱜᱮ ᱢᱟᱱᱮ ᱤᱧᱟᱹᱜ ᱥᱚᱝᱥᱟᱨ, ᱟᱨ ᱱᱤᱛᱚᱜ ᱨᱮᱦᱚᱸ ᱢᱤᱱᱟᱹᱧ ᱜᱮᱭᱟ᱾ ᱟᱞᱮ ᱞᱮ ᱵᱟᱲᱟᱭᱟ, ᱥᱩᱫᱷᱩ ᱟᱢ ᱫᱚ ᱚᱱᱟ ᱠᱚ ᱥᱩᱢᱩᱝ ᱫᱚ ᱵᱟᱝᱟ, ᱟᱞᱮ ᱱᱚᱣᱟ ᱞᱮ ᱵᱟᱲᱟᱭᱟ, ᱟᱢ ᱫᱚ ᱢᱤᱫᱴᱟᱝ ᱵᱷᱟᱹᱜᱤ ᱮᱸᱜᱟᱛ ᱦᱚᱸ ᱠᱟᱱᱟᱢ᱾ ᱟᱢ ᱨᱮᱱ ᱵᱟᱨᱭᱟ ᱵᱟᱨᱭᱟ ᱜᱤᱫᱽᱨᱟᱹᱢ ᱦᱚᱲ ᱟᱠᱟᱫ ᱠᱤᱱᱟ, ᱱᱚᱣᱟ ᱠᱚ ᱠᱟᱹᱢᱤ ᱠᱟᱛᱮ ᱦᱚᱸ ᱟᱢ ᱪᱮᱫ ᱞᱮᱠᱟᱛᱮ ᱟᱢ ᱜᱤᱫᱽᱨᱟᱹᱢ ᱦᱚᱲ ᱠᱮᱫ ᱠᱤᱱᱟ? ᱱᱚᱣᱟ ᱫᱚ ᱮᱸᱜᱟᱛᱟᱜ ᱠᱟᱹᱢᱤ ᱛᱟᱦᱮᱸ ᱠᱟᱱ ᱛᱮ ᱤᱧ ᱫᱚᱧ ᱠᱟᱹᱢᱤ ᱠᱟᱫᱟ᱾ ᱦᱮᱸ᱾ ᱟᱨ ᱦᱟᱯᱮᱱ ᱫᱤᱱ ᱨᱮᱦᱚᱸ ᱪᱮᱫ ᱠᱚᱢ ᱟᱥᱚᱜ ᱠᱟᱱᱟ, ᱪᱮᱫ ᱠᱚᱢ ᱠᱟᱹᱢᱤᱭᱟ? ᱤᱧ ᱫᱚ ᱢᱤᱫᱴᱟᱝ ᱯᱨᱚᱡᱮᱠᱴ ᱨᱤᱧ ᱟᱬᱜᱚ ᱟᱠᱟᱱᱟ, ᱢᱟᱱᱮ ᱚᱞ ᱤᱱᱰᱤᱭᱟ ᱟᱹᱫᱤᱵᱟᱹᱥᱤ ᱥᱳᱥᱟᱭᱴᱤ, ᱱᱚᱣᱟ ᱯᱨᱚᱡᱮᱠᱴ ᱤᱧ ᱠᱚᱨᱟᱣ ᱮᱫᱟ ᱱᱤᱛᱚᱜ᱾ ᱦᱮᱸ᱾ ᱟᱞᱮ ᱞᱮ ᱵᱟᱲᱟᱭᱟ, ᱟᱢ ᱢᱤᱫᱴᱟᱝ ᱠᱩᱲᱤ ᱦᱚᱯᱚᱱ ᱦᱩᱭ ᱠᱟᱛᱮ, ᱠᱩᱲᱤ ᱦᱚᱯᱚᱱ ᱠᱟᱱᱟᱢ, ᱟᱨᱦᱚᱸ ᱢᱤᱫ ᱵᱟᱨ ᱦᱚᱯᱚᱱᱟᱜ, ᱠᱩᱲᱤ ᱦᱚᱯᱚᱱᱟᱜ ᱡᱤᱣᱤᱢ ᱵᱟᱧᱪᱟᱣ ᱠᱟᱜ, ᱱᱚᱣᱟ ᱛᱤᱱᱟᱹᱜ ᱥᱟᱹᱨᱤ ᱥᱮ ᱠᱷᱟᱹᱞᱤ? ᱟᱹᱰᱤ ᱥᱟᱹᱨᱤᱭᱟ, ᱟᱹᱰᱤ ᱥᱟᱹᱨᱤᱭᱟ᱾ ᱦᱮᱸ᱾ ᱟᱞᱮ ᱞᱮ ᱵᱟᱲᱟᱭᱟ᱾ ᱟᱠᱟᱫ ᱠᱚᱜᱮᱭᱟᱹᱧ, ᱮᱠᱷᱚᱱ ᱦᱚᱸᱧ ᱟᱹᱭᱩᱨ ᱤᱫᱤᱭᱮᱫ ᱠᱚᱜᱮᱭᱟ᱾ ᱟᱞᱮ ᱞᱮ ᱵᱟᱲᱟᱭᱟ, ᱟᱢ ᱫᱚ ᱥᱚᱵ ᱥᱚᱢᱚᱭ ᱵᱟᱹᱲᱤᱡ ᱵᱤᱨᱩᱫᱽ ᱨᱮᱢ ᱯᱨᱚᱛᱤᱵᱟᱫ ᱟᱠᱟᱫ, ᱱᱚᱣᱟ ᱥᱟᱹᱨᱤ? ᱮᱠᱫᱚᱢ ᱥᱟᱹᱨᱤ᱾ ᱨᱮᱞ ᱠᱚᱧ ᱜᱷᱮᱨᱟᱣ ᱵᱟᱲᱟ ᱟᱠᱟᱫᱟ᱾ ᱦᱮᱸ᱾ ᱟᱨ ᱞᱟᱭᱤᱱ ᱠᱚᱨᱮᱧ ᱜᱤᱛᱤᱡ ᱵᱟᱲᱟ ᱟᱠᱟᱱᱟ᱾ ᱟᱪᱪᱷᱟ᱾ ᱯᱨᱚᱛᱤᱵᱟᱫ ᱟᱠᱟᱫᱟᱹᱧ, ᱢᱟᱱᱮ ᱟᱵᱚ ᱥᱟᱱᱛᱟᱲᱤ ᱛᱮ, ᱢᱟᱱᱮ ᱱᱚᱣᱟ 1 ᱠᱷᱚᱱᱟᱜ ᱠᱚᱞᱮᱡᱽ ᱫᱷᱟᱹᱵᱤᱡ ᱡᱮᱢᱚᱱ ᱟᱵᱚᱣᱟᱜ ᱥᱟᱱᱛᱟᱲᱤ ᱛᱮ ᱦᱩᱭᱩᱜ ᱢᱟ, ᱠᱚᱞᱮᱡᱽ ᱠᱚ, ᱯᱟᱲᱦᱟᱣ ᱠᱚ ᱚᱞᱪᱤᱠᱤ ᱛᱮ, ᱱᱚᱣᱟ ᱦᱚᱸᱧ ᱢᱟᱱᱮ ᱟᱹᱰᱤᱧ ᱢᱟᱱᱮ ᱠᱚᱥᱴᱚ ᱠᱟᱛᱮᱧ ᱟᱬᱜᱚ ᱞᱮᱱᱟ ᱟᱨᱠᱤ᱾ ᱟᱪᱪᱷᱟ, ᱱᱚᱜᱼᱚᱭ ᱛᱚ ᱛᱮᱦᱮᱧ ᱫᱚ ᱟᱱᱛᱚᱨᱡᱟᱛᱤᱠ ᱱᱟᱨᱤ ᱫᱤᱵᱚᱥ ᱥᱮ ᱠᱩᱲᱤ ᱦᱚᱯᱚᱱ ᱢᱟᱦᱟ ᱠᱟᱱᱟ᱾ ᱟᱨ ᱟᱵᱚᱨᱮᱱ ᱠᱩᱲᱤ ᱦᱚᱯᱚᱱ ᱠᱚ ᱥᱚᱢᱟᱡᱽ ᱨᱮ, ᱥᱟᱶᱛᱟ ᱨᱮ ᱪᱮᱫ ᱞᱮᱠᱟᱛᱮ ᱥᱚᱢᱟᱱ ᱵᱷᱟᱵᱽᱛᱮ ᱢᱟᱹᱱ ᱠᱚ ᱧᱟᱢᱟ, ᱚᱱᱟ ᱠᱟᱹᱴᱤᱡ ᱢᱤᱫ ᱫᱚᱢ ᱞᱟᱹᱭ ᱛᱟᱵᱚᱱ ᱢᱮ᱾ ᱥᱚᱢᱟᱡᱽ ᱫᱚ ᱟᱵᱚ ᱱᱟᱭᱛᱮ ᱱᱟᱯᱟᱭ ᱛᱮᱵᱚᱱ ᱠᱟᱹᱢᱤ ᱤᱫᱤ ᱞᱮᱠᱷᱟᱱ, ᱥᱮ ᱥᱚᱝᱥᱟᱨ ᱵᱚᱱ ᱢᱟᱱᱮ ᱞᱟᱹᱣᱲᱤᱭᱟ ᱞᱮᱠᱟᱛᱮᱵᱚᱱ ᱞᱟᱜᱟ ᱤᱫᱤ ᱞᱮᱛᱟᱵᱚᱱ ᱠᱷᱟᱱ, ᱛᱟᱦᱚᱞᱮ ᱵᱚᱱ ᱞᱟᱦᱟ ᱤᱫᱤ ᱫᱟᱲᱮᱭᱟᱜᱼᱟ᱾ ᱱᱚᱣᱟ ᱟᱹᱰᱤ ᱠᱩᱲᱤ ᱦᱚᱯᱚᱱ ᱧᱮᱞ ᱛᱮᱦᱚᱸ ᱵᱚᱱ ᱥᱮᱬᱟ ᱫᱟᱲᱮᱭᱟᱜᱼᱟ ᱟᱨ ᱱᱤᱡᱮᱨᱟᱜ ᱵᱤᱵᱮᱠ ᱛᱮᱦᱚᱸ ᱵᱚᱱ ᱞᱟᱦᱟ ᱪᱟᱞᱟᱣ ᱫᱟᱲᱮᱭᱟᱜᱼᱟ᱾ ᱱᱚᱣᱟ ᱜᱮ ᱤᱧ ᱫᱩᱧ ᱞᱟᱹᱭ ᱞᱟᱹᱜᱤᱫᱚᱜ ᱠᱟᱱᱟ ᱡᱷᱚᱛᱚ ᱠᱩᱲᱤ ᱦᱚᱯᱚᱱ ᱥᱟᱢᱟᱝ ᱨᱮ ᱟᱨᱠᱤ᱾ ᱱᱟᱭᱛᱮ ᱱᱟᱯᱟᱭ ᱛᱮ ᱜᱤᱫᱽᱨᱟᱹ ᱵᱚᱱ ᱦᱚᱲ ᱫᱟᱲᱮᱭᱟᱠᱚ ᱠᱷᱟᱱ ᱢᱟᱹᱱ ᱵᱚᱱ ᱧᱟᱢᱟ, ᱟᱨ ᱟᱵᱚ ᱦᱚᱸ ᱮᱸᱜᱟᱛ ᱞᱮᱠᱟᱛᱮ ᱢᱟᱱᱮ ᱯᱚᱨᱤᱪᱤᱛᱟ ᱵᱚᱱ ᱛᱟᱦᱮᱱᱟ ᱟᱨᱠᱤ, ᱟᱵᱚᱱᱟᱜ ᱯᱚᱨᱤᱪᱚᱭ ᱠᱩᱲᱤ ᱦᱚᱯᱚᱱᱟᱜ ᱮᱸᱜᱟᱛ ᱦᱩᱭ ᱠᱟᱛᱮ᱾ ᱱᱚᱣᱟ ᱜᱤᱧ ᱞᱟᱹᱭ ᱞᱟᱹᱜᱤᱫᱚᱜ ᱠᱟᱱᱟ ᱡᱷᱚᱛᱚ ᱠᱩᱲᱤ ᱦᱚᱯᱚᱱ ᱴᱷᱮᱱ᱾ ᱟᱨ ᱛᱮᱦᱮᱧ ᱫᱚ ᱢᱟᱱᱚᱛᱤᱭᱟᱹ ᱢᱟᱱᱤᱠᱠᱷᱟ ᱥᱚᱨᱮᱱ, ᱩᱱᱤ ᱧᱟᱛᱟᱛ ᱮᱨᱟ ᱵᱚᱱ ᱧᱟᱢ ᱠᱟᱫᱟ, ᱢᱟᱨᱟᱝᱤᱡ ᱠᱟᱱᱟ᱾ ᱢᱟᱱᱚᱛᱤ, ᱟᱢᱟᱜ ᱧᱩᱛᱩᱢ ᱫᱚ ᱪᱮᱫ? ᱥᱟᱫᱚᱢᱚᱱᱤ ᱥᱚᱨᱮᱱ᱾ ᱱᱩᱭ ᱫᱚ ᱧᱟᱛᱟᱢ ᱮᱨᱟ ᱠᱟᱱᱟᱭ᱾ ᱦᱮᱸ᱾ ᱱᱚᱜᱼᱚᱭ ᱡᱮ ᱧᱟᱛᱟᱢ ᱮᱨᱟ ᱛᱮᱦᱮᱧ ᱥᱟᱨ ᱥᱟᱹᱜᱩᱱ ᱠᱷᱚᱵᱚᱨᱤᱭᱟᱹ ᱯᱟᱦᱴᱟ ᱠᱚ ᱥᱟᱨᱦᱟᱣ ᱠᱮᱫᱮᱭᱟ, ᱟᱢ ᱪᱮᱫ ᱞᱮᱠᱟᱢ ᱵᱩᱡᱽ ᱮᱫᱟ? ᱟᱹᱰᱤ ᱱᱟᱯᱟᱭᱤᱧ ᱵᱩᱡᱽ ᱮᱫᱟ, ᱨᱟᱹᱥᱠᱟᱹ ᱠᱟᱛᱷᱟ ᱜᱤᱧ ᱵᱩᱡᱽ ᱮᱫᱟ᱾ ᱦᱮᱸ᱾ ᱟᱹᱰᱤ ᱱᱟᱯᱟᱭ᱾ ᱦᱮᱸ᱾ ᱧᱟᱛᱟᱢ ᱮᱨᱟ ᱫᱚ ᱪᱮᱫ ᱠᱚ ᱪᱤᱠᱟᱹᱭ ᱛᱟᱦᱮᱸᱫ? ᱩᱱᱤ ᱫᱚ ᱠᱳᱞᱠᱟᱛᱟ ᱨᱮ ᱛᱟᱦᱮᱸ ᱠᱟᱱᱟᱭ ᱛᱚ᱾ ᱦᱮᱸ᱾ ᱟᱹᱰᱤ ᱥᱮᱨᱢᱟ ᱜᱮ ᱠᱳᱞᱠᱟᱛᱟ ᱨᱮᱠᱚ ᱛᱟᱦᱮᱸ ᱠᱟᱱᱟ ᱡᱚᱛᱚ ᱦᱚᱲ ᱜᱮ᱾ ᱦᱮᱸ᱾ ᱛᱚ ᱩᱱᱤ ᱫᱚ ᱚᱱᱮ ᱠᱳᱞᱠᱟᱛᱟ ᱨᱮ ᱛᱟᱦᱮᱸ ᱛᱟᱦᱮᱸ ᱛᱮ ᱚᱱᱮ ᱨᱮᱰᱤᱭᱳ ᱟᱨᱴᱤᱥᱴ ᱠᱤᱝᱵᱟ ᱡᱟᱛᱨᱟ ᱵᱟᱛᱨᱟ ᱡᱚᱛᱚᱭ ᱠᱚᱨᱟᱣ ᱠᱟᱫᱟ᱾ ᱦᱮᱸ᱾ ᱟᱹᱰᱤ ᱡᱟᱭᱜᱟ ᱟᱞᱮ ᱦᱚᱸᱞᱮ ᱧᱮᱞ ᱠᱟᱫ ᱛᱟᱭᱟ, ᱵᱟᱲᱟᱭ ᱦᱚᱸᱞᱮ ᱵᱟᱲᱟᱭᱟ᱾ ᱦᱮᱸ᱾ ᱜᱚᱴᱟ ᱫᱩᱱᱤᱭᱟᱹᱭ ᱫᱟᱬᱟ ᱟᱠᱟᱫᱟ᱾ ᱦᱮᱸ᱾ ᱱᱤᱭᱟᱹ ᱫᱚᱞᱮ ᱵᱟᱲᱟᱭᱟ, ᱱᱤᱭᱟᱹ ᱫᱚᱧ ᱵᱟᱲᱟᱭᱟ᱾ ᱴᱷᱤᱠ ᱜᱮᱭᱟ᱾ ᱡᱟᱹᱛᱤᱭᱟᱹᱨᱤ ᱢᱟᱹᱡᱷᱤ ᱢᱟᱯᱟᱡᱤ ᱢᱟᱱᱰᱣᱟ ᱯᱟᱦᱴᱟ ᱠᱷᱚᱱ ᱯᱟᱨᱚᱢᱮᱱ 8 ᱢᱟᱨᱪ 2022 ᱦᱤᱞᱳᱜ ᱯᱚᱥᱪᱤᱢ ᱵᱚᱨᱫᱷᱚᱢᱟᱱ DM ᱴᱷᱮᱱ ᱚᱞ ᱵᱮᱞ ᱛᱟᱞᱟᱛᱮ ᱵᱟᱰᱟᱭ ᱦᱚᱪᱚ ᱠᱮᱫᱮᱭᱟ ᱡᱮ ᱡᱟᱹᱛᱤᱭᱟᱹᱨᱤ ᱢᱟᱹᱡᱷᱤ ᱢᱟᱯᱟᱡᱤ ᱢᱟᱱᱰᱣᱟ ᱨᱮ ᱡᱚᱯᱲᱟᱣ ᱢᱮᱱᱟᱜ ᱠᱚ ᱡᱚᱛᱚ ᱢᱤᱫ ᱥᱟᱶᱛᱮ ᱵᱟᱦᱟ ᱯᱚᱨᱚᱵᱽ ᱠᱚ ᱢᱟᱱᱟᱣ ᱟᱹᱜᱩᱭᱮᱫ ᱠᱟᱱᱟ᱾ ᱟᱨ ᱡᱟᱹᱛᱤ ᱯᱚᱨᱚᱵᱽ ᱯᱚᱨᱚᱵᱟᱥ ᱨᱮ ᱡᱟᱦᱟᱸ ᱥᱩᱵᱤᱫᱷᱟ ᱠᱚ ᱧᱟᱢᱮᱫ, ᱡᱟᱛᱮ ᱥᱟᱱᱛᱟᱲ ᱠᱚᱦᱚᱸ ᱞᱮ ᱧᱟᱢ ᱢᱟ᱾ ᱦᱚᱨ ᱰᱟᱦᱟᱨ ᱢᱟᱨᱥᱟᱞ ᱵᱟᱹᱛᱤ ᱟᱨ ᱥᱟᱯᱷᱟ ᱥᱟᱹᱯᱷᱤ ᱫᱚᱦᱚᱜ ᱢᱟ ᱫᱟᱨᱟᱭ ᱠᱟᱱ 16 ᱢᱟᱨᱪ ᱠᱷᱚᱱ 18 ᱢᱟᱨᱪ ᱦᱟᱹᱵᱤᱡ ᱵᱟᱦᱟ ᱯᱚᱨᱚᱵᱽ ᱞᱟᱥᱟᱲᱦᱮᱫ ᱛᱮ᱾ ᱜᱚᱱᱴᱷᱚᱱ ᱨᱮᱱ ᱨᱟᱹᱥᱤᱭᱟᱹ ᱠᱚ ᱱᱚᱣᱟ ᱤᱫᱤ ᱠᱟᱛᱮ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱛᱤᱦᱤᱧ ᱟᱯᱮ ᱱᱚᱰᱮ ᱡᱟᱣᱨᱟ ᱟᱠᱟᱱᱟ ᱯᱮ ᱵᱚᱛᱚᱨ ᱜᱮ ᱪᱮᱫ ᱞᱟᱹᱜᱤᱫ ᱛᱮ? ᱦᱮᱸ, ᱟᱞᱮ ᱫᱚ ᱛᱤᱦᱤᱧ ᱫᱚᱞᱮ ᱡᱟᱣᱨᱟ ᱟᱠᱟᱱᱟ ᱡᱮ ᱡᱟᱭᱜᱮ ᱱᱚᱣᱟ ᱴᱚᱴᱷᱟ ᱨᱮ ᱱᱚᱣᱟ ᱠᱚᱭᱞᱟ ᱠᱩᱴᱷᱤ ᱥᱮ ᱠᱟᱹᱨᱠᱷᱟᱱᱟ ᱠᱩᱴᱷᱤ ᱥᱮ ᱱᱚᱣᱟ ᱪᱟᱥ ᱮᱞᱟᱠᱟ ᱦᱚᱸ ᱢᱮᱱᱟᱜ ᱛᱟᱞᱮᱭᱟ, ᱱᱚᱣᱟ ᱜᱚᱴᱟ ᱯᱚᱥᱪᱤᱢ ᱵᱚᱨᱫᱷᱚᱢᱟᱱ, ᱱᱚᱣᱟ ᱯᱚᱥᱪᱤᱢ ᱵᱚᱨᱫᱷᱚᱢᱟᱱ ᱫᱷᱚᱨᱮ ᱟᱞᱮ ᱫᱚ ᱢᱤᱫ ᱫᱷᱟᱣ ᱛᱮᱞᱮ ᱵᱟᱦᱟᱜᱼᱟ᱾ ᱟᱞᱮ ᱫᱚ ᱡᱟᱭᱜᱮ ᱱᱚᱣᱟ ᱪᱚᱴ ᱠᱩᱱᱟᱹᱢᱤ, ᱵᱩᱨᱩ ᱠᱩᱱᱟᱹᱢᱤ, ᱚᱛ ᱠᱩᱱᱟᱹᱢᱤ, ᱯᱷᱟᱹᱜᱩᱱ ᱵᱚᱸᱜᱟ ᱥᱟᱶᱛᱟ ᱢᱟᱨᱥᱟᱞ ᱪᱟᱸᱫᱳ ᱨᱮᱱᱟᱜ ᱪᱚᱴ ᱠᱩᱱᱟᱹᱢᱤ, ᱵᱩᱨᱩ ᱠᱩᱱᱟᱹᱢᱤ, ᱚᱛ ᱠᱩᱱᱟᱹᱢᱤ ᱨᱮᱞᱮ ᱱᱚᱣᱟ ᱵᱟᱦᱟ ᱞᱮ ᱯᱚᱨᱚᱵᱟ᱾ ᱯᱳᱭᱞᱳ ᱦᱤᱞᱳᱜ ᱫᱚ ᱪᱚᱴ ᱠᱩᱱᱟᱹᱢᱤ ᱦᱤᱞᱳᱜ ᱫᱚᱞᱮ ᱩᱢᱟ, ᱡᱟᱦᱮᱨ ᱞᱮ ᱫᱟᱵᱟ, ᱫᱚᱥᱟᱨ ᱦᱤᱞᱳᱜ ᱫᱚᱞᱮ ᱵᱚᱸᱜᱟ ᱠᱟᱛᱮ ᱞᱮ ᱥᱟᱹᱨᱫᱤᱭᱟ, ᱛᱮᱥᱟᱨ ᱦᱤᱞᱳᱜ ᱫᱚᱞᱮ ᱵᱟᱦᱟ ᱵᱟᱥᱠᱮᱭᱟ᱾ ᱟᱫᱚ ᱯᱨᱚᱛᱤ ᱵᱚᱪᱷᱚᱨ ᱜᱮ ᱟᱞᱮ DM ᱴᱷᱮᱡ ᱫᱚᱨᱠᱷᱟᱥᱛᱚ ᱞᱮ ᱮᱢᱟ ᱡᱮ ᱮᱴᱟᱜ ᱮᱴᱟᱜ ᱦᱟᱲᱟᱢ ᱦᱚᱯᱚᱱ, ᱮᱴᱟᱜ ᱮᱴᱟᱜ ᱡᱟᱹᱛ ᱫᱷᱚᱨᱚᱢ ᱨᱮᱱ ᱡᱮᱢᱚᱱ ᱟᱠᱚᱣᱟᱜ ᱯᱚᱨᱚᱵᱽ ᱯᱟᱹᱞᱤ ᱠᱚᱨᱮ ᱥᱩᱵᱤᱫᱷᱟ ᱠᱚ ᱧᱟᱢᱟ, ᱚᱱᱠᱟᱜᱮ ᱟᱞᱮ ᱦᱚᱸ ᱱᱚᱣᱟ ᱯᱚᱨᱚᱵᱽ ᱵᱟᱦᱟ ᱠᱟᱱ ᱥᱚᱨᱦᱟᱭ ᱠᱟᱱ ᱞᱮ ᱧᱟᱢ ᱢᱟ᱾ ᱟᱫᱚ ᱛᱤᱦᱤᱧ ᱫᱚ ᱵᱟᱦᱟ ᱤᱫᱤ ᱠᱟᱛᱮ ᱞᱮ ᱦᱮᱡ ᱞᱮᱱᱟ᱾ ᱟᱞᱮ ᱡᱟᱦᱟᱸ ᱥᱚᱝᱜᱚᱴᱷᱚᱱ ᱠᱷᱚᱱ ᱞᱮ ᱦᱮᱡ ᱠᱟᱱᱟ, ᱱᱚᱣᱟ ᱥᱚᱝᱜᱚᱴᱷᱚᱱ ᱫᱚ ᱡᱟᱦᱟᱸᱭ ᱟᱵᱚ ᱟᱹᱛᱩ ᱚᱲᱟᱜ ᱠᱚ ᱪᱟᱹᱞᱩᱭᱟ, ᱢᱟᱹᱡᱷᱤ ᱢᱟᱯᱟᱡᱷᱤ ᱠᱚ, ᱩᱱᱠᱩᱣᱟᱜ ᱥᱚᱝᱜᱚᱴᱷᱚᱱ ᱠᱟᱱᱟ᱾ ᱱᱚᱣᱟ ᱥᱚᱝᱜᱚᱴᱷᱚᱱᱟᱜ ᱧᱩᱛᱩᱢ ᱫᱚᱞᱮ ᱧᱩᱢ ᱠᱟᱣᱫᱟ ᱡᱟᱹᱛᱤᱭᱟᱹᱨᱤ ᱢᱟᱹᱡᱷᱤ ᱢᱟᱯᱟᱡᱷᱤ ᱢᱟᱱᱰᱣᱟ᱾ ᱱᱚᱣᱟ ᱫᱚ ᱯᱚᱥᱪᱤᱢ ᱵᱚᱨᱫᱷᱚᱢᱟᱱ ᱨᱮᱱᱟᱜ ᱥᱟᱠᱷᱟ ᱠᱟᱱ ᱛᱟᱞᱮᱭᱟ᱾ ᱱᱚᱣᱟ ᱞᱟᱹᱜᱤᱫ ᱛᱮᱜᱮᱞᱮ ᱦᱮᱡ ᱞᱮᱱᱟ᱾ ᱟᱫᱚ ᱤᱧ ᱫᱚ ᱦᱟᱸᱜ ᱵᱟᱝ ᱠᱟᱹᱱᱟᱹᱧ ᱢᱟᱹᱡᱷᱤ ᱫᱚ, ᱟᱞᱮ ᱨᱮᱱ ᱢᱟᱹᱡᱷᱤ ᱠᱚᱠᱚ ᱦᱮᱡ ᱠᱟᱱᱟ᱾ ᱟᱫᱚ ᱵᱟᱨ ᱠᱟᱛᱷᱟ ᱢᱮᱢᱮᱱ ᱞᱟᱹᱜᱤᱫ ᱠᱚ ᱢᱮᱛᱟᱫᱤᱧᱟ, ᱤᱧ ᱜᱮᱠᱚ ᱞᱟᱦᱟ ᱠᱟᱹᱫᱤᱧᱟ᱾ ᱟᱫᱚ ᱤᱧ ᱫᱚ ᱢᱟᱹᱡᱷᱤ ᱫᱚ ᱵᱟᱝ ᱠᱟᱹᱱᱟᱹᱧ, ᱟᱫᱚ ᱱᱚᱣᱟ ᱜᱚᱲᱚ ᱥᱚᱯᱚᱦᱚᱫ ᱨᱮᱱ ᱠᱟᱹᱱᱟᱹᱧ᱾ ᱤᱧᱟᱹᱜ ᱧᱩᱛᱩᱢ ᱫᱚ ᱦᱩᱭᱩᱜ ᱠᱟᱱᱟ ᱢᱚᱛᱤᱞᱟᱞ ᱥᱚᱨᱮᱱ᱾ ᱛᱤᱦᱤᱧᱟᱜ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾